ᱠᱩᱲᱤ ᱦᱚᱲ ᱵᱟᱠᱚ ᱜᱟᱞᱢᱟᱨᱟᱜᱼᱟ, ᱠᱚᱲᱟ ᱵᱟᱠᱚ ᱢᱮᱛᱟ ᱠᱚᱣᱟ, "ᱫᱚᱦᱚᱭᱤᱧ ᱢᱮ, ᱪᱤᱠᱟᱹᱭᱤᱧ ᱢᱮ, ᱤᱫᱤᱭᱤᱧ ᱢᱮ"? ᱟᱪᱪᱷᱟ᱾ ᱚᱱᱠᱟᱭ ᱨᱚᱯᱚᱲ ᱠᱟᱱ ᱛᱟᱦᱮᱱᱟ, ᱢᱤᱛᱟᱹᱧᱟᱭ, "ᱠᱚᱲᱟ ᱞᱮᱠᱟᱧ ᱧᱮᱞᱮᱫ ᱢᱮᱭᱟ, ᱫᱚᱦᱚᱭᱤᱧ ᱢᱮ, ᱟᱨ ᱵᱟᱹᱧ ᱡᱟᱶᱟᱭᱚᱜᱼᱟ ᱤᱧ ᱫᱚ, ᱟᱢ ᱜᱮ ᱤᱫᱤᱭᱤᱧ ᱢᱮ", ᱵᱚᱞᱮ ᱚᱱᱠᱟᱭ ᱢᱮᱛᱟᱹᱧᱟ᱾ ᱵᱚᱞᱮᱢ ᱫᱚᱦᱚᱭᱮᱭᱟ ᱥᱮ ᱵᱟᱢ ᱫᱚᱦᱚᱭᱮᱭᱟ? ᱟᱡ ᱜᱚᱜᱚ ᱚᱱᱮ ᱚᱱᱠᱟ ᱫᱷᱟᱢᱠᱤ ᱮᱢᱟᱫᱮᱭᱟ᱾ ᱤᱧ ᱢᱮᱱ ᱠᱮᱫᱟ, "ᱤᱧ ᱪᱮᱫᱟᱜ ᱤᱧ ᱫᱚᱦᱚᱭᱮᱭᱟ? ᱤᱧ ᱫᱚᱦᱚᱭ ᱠᱷᱟᱡ ᱠᱚᱲᱟ ᱫᱚ ᱪᱮᱫ ᱠᱚ ᱪᱤᱠᱟᱹᱭᱟ ᱛᱟᱭᱚᱢ ᱫᱤᱱ ᱫᱚ? ᱠᱚᱲᱟ ᱠᱚᱲᱟ ᱜᱮ ᱵᱟᱠᱚ ᱢᱤᱫ ᱴᱷᱮᱡ ᱠᱚᱜ ᱠᱮᱭᱟ, ᱠᱩᱲᱤ ᱫᱚ ᱪᱮᱫᱟᱜ, ᱠᱩᱲᱤ ᱦᱚᱸ ᱪᱮᱫᱟᱜ ᱠᱚ ᱡᱟᱶᱟᱭᱚᱜ ᱠᱟᱱᱟ? ᱢᱤᱫ ᱴᱷᱮᱡ ᱠᱚᱜ ᱠᱮᱭᱟ ᱠᱚ ᱠᱩᱲᱤ ᱠᱩᱲᱤ᱾ ᱪᱮᱫᱟᱜ ᱡᱮ ᱤᱧ ᱫᱚ ᱥᱟᱱᱛᱟᱞ ᱥᱚᱢᱟᱡᱽ ᱨᱮᱫᱚ ᱚᱱᱠᱟ ᱠᱟᱹᱢᱤ ᱫᱚ ᱵᱟᱝ ᱠᱟᱱᱟ᱾" ᱟᱨ ᱟᱠᱚ ᱟᱛᱳ ᱨᱮᱱ ᱢᱟᱹᱡᱷᱤ ᱦᱟᱲᱟᱢ ᱵᱚᱞᱮ ᱛᱷᱟᱱᱟ ᱨᱮ ᱜᱟᱞᱢᱟᱨᱟᱣ ᱛᱟᱦᱮᱸ ᱠᱟᱱ ᱛᱟᱞᱮᱭᱟ, ᱚᱸᱰᱮᱭ ᱢᱮᱱ ᱠᱮᱫᱟ ᱪᱮ ᱠᱩᱲᱤ ᱠᱩᱲᱤ ᱠᱚ ᱵᱟᱯᱞᱟᱜ ᱠᱟᱱ ᱜᱮᱭᱟ᱾ ᱛᱚ ᱢᱮᱱᱠᱷᱟᱱ ᱱᱚᱣᱟ ᱵᱷᱤᱰᱤᱭᱳ ᱮᱛᱚᱦᱚᱵ ᱞᱟᱦᱟᱨᱮ ᱡᱟᱦᱟᱸ ᱵᱷᱤᱰᱤᱭᱳ ᱠᱞᱤᱯ ᱯᱮ ᱧᱮᱞ ᱠᱮᱫ ᱛᱟᱵᱚᱱᱟ, ᱥᱟᱹᱨᱤᱜᱮ ᱢᱤᱫᱴᱟᱝ ᱦᱟᱦᱟᱲᱟᱜ ᱢᱤᱫᱴᱟᱝ ᱵᱷᱤᱰᱤᱭᱳ ᱠᱞᱤᱯ ᱠᱟᱱᱟ, ᱡᱟᱦᱟᱸ ᱵᱷᱤᱰᱤᱭᱳ ᱠᱞᱤᱯ ᱫᱟᱨᱟᱭ ᱛᱮ ᱟᱵᱚ ᱵᱚᱱ ᱵᱟᱲᱟᱭ ᱫᱟᱲᱮᱭᱟᱜ ᱠᱟᱱᱟ ᱥᱮ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱱᱟᱦᱟᱜ ᱡᱩᱜᱽ ᱨᱮᱫᱚ ᱠᱩᱲᱤ ᱠᱩᱲᱤ ᱦᱚᱸᱠᱚ ᱵᱟᱯᱞᱟᱜ ᱠᱟᱱᱟ ᱠᱚ᱾ ᱢᱮᱱᱠᱷᱟᱱ ᱟᱵᱚ ᱞᱟᱦᱟ ᱡᱟᱦᱟᱸ ᱞᱮᱠᱟ ᱵᱚᱱ ᱵᱟᱲᱟᱭ ᱟᱠᱟᱫᱟ ᱵᱚᱱ, ᱢᱤᱫᱴᱟᱝ ᱠᱚᱲᱟ ᱟᱨ ᱢᱤᱫᱴᱟᱝ ᱠᱩᱲᱤ ᱜᱤᱫᱽᱨᱟᱹᱣᱟᱜ ᱵᱟᱯᱞᱟ ᱦᱩᱭ ᱫᱟᱲᱮᱭᱟᱜᱼᱟ, ᱟᱨ ᱱᱚᱣᱟ ᱜᱮ ᱥᱟᱵᱷᱟᱵᱤᱠ ᱠᱟᱱᱟ᱾ ᱢᱮᱱᱠᱷᱟᱱ ᱱᱤᱛᱚᱜ ᱱᱟᱦᱟᱜ ᱱᱚᱣᱟ ᱟᱵᱚ ᱠᱚᱞᱤ ᱡᱩᱜᱽ ᱨᱮᱫᱚ ᱠᱩᱲᱤ ᱠᱩᱲᱤ ᱦᱚᱸ ᱵᱟᱯᱞᱟ ᱦᱩᱭᱩᱜ ᱠᱟᱱᱟ᱾ ᱟᱨ ᱱᱚᱰᱮ ᱠᱷᱚᱱᱟᱜ ᱱᱤᱛᱚᱜ ᱠᱩᱠᱞᱤ ᱦᱚᱸ ᱨᱟᱠᱟᱵ ᱟᱠᱟᱱᱟ, ᱡᱩᱫᱤ ᱠᱩᱲᱤ ᱠᱩᱲᱤ ᱵᱟᱯᱞᱟ ᱦᱩᱭᱩᱜᱼᱟ, ᱛᱟᱦᱚᱞᱮ ᱠᱚᱲᱟ ᱫᱚ ᱪᱮᱫ ᱠᱚ ᱪᱤᱠᱟᱹᱭᱟᱠᱚ? ᱱᱤᱝᱠᱟᱹᱱᱟᱜ ᱠᱟᱛᱷᱟ, ᱱᱤᱝᱠᱟᱹᱱᱟᱜ ᱠᱩᱠᱞᱤ ᱱᱤᱛᱚᱜ ᱟᱵᱚ ᱠᱚ ᱛᱟᱞᱟᱨᱮ ᱥᱟᱢᱟᱝ ᱦᱤᱡᱩᱜ ᱠᱟᱱᱟ᱾ ᱟᱨ ᱱᱤᱭᱟᱹ ᱠᱚ ᱤᱫᱤ ᱠᱟᱛᱮ ᱜᱮ ᱱᱤᱝᱠᱟᱹᱱᱟᱜ ᱠᱟᱛᱷᱟ, ᱢᱟᱱᱮ ᱱᱚᱣᱟ ᱡᱟᱦᱟᱸ ᱵᱷᱤᱰᱤᱭᱳ ᱠᱞᱤᱯ ᱵᱚᱱ ᱧᱮᱞ ᱠᱟᱫᱟ, ᱱᱚᱣᱟ ᱵᱷᱤᱰᱤᱭᱳ ᱠᱞᱤᱯ ᱱᱤᱛᱚᱜ ᱥᱳᱥᱟᱞ ᱢᱤᱰᱤᱭᱟ ᱨᱮ ᱟᱹᱰᱤ ᱛᱮᱫ ᱜᱮ ᱵᱷᱟᱭᱨᱟᱞ ᱟᱠᱟᱱᱟ, ᱡᱟᱦᱟᱸ ᱨᱮᱫᱚ ᱠᱚ ᱞᱟᱹᱞᱟᱹᱭ ᱠᱟᱱᱟ ᱡᱮ ᱱᱤᱛᱚᱜ ᱫᱚ ᱥᱮ ᱱᱟᱦᱟᱜ ᱫᱚ ᱠᱩᱲᱤ ᱠᱩᱲᱤ ᱦᱚᱸᱠᱚ ᱵᱟᱯᱞᱟᱜ ᱠᱟᱱᱟ ᱠᱚ᱾ ᱟᱨ ᱚᱱᱟ ᱞᱮᱠᱟᱛᱮ ᱱᱤᱝᱠᱟᱹᱱᱟᱜ ᱜᱷᱚᱴᱚᱱᱟ ᱜᱷᱚᱴᱟᱣ ᱠᱟᱱᱟ, ᱡᱟᱦᱟᱸ ᱫᱚ ᱦᱩᱭᱩᱜ ᱠᱟᱱᱟ ᱢᱤᱫᱴᱟᱝ ᱠᱩᱲᱤ ᱟᱨ ᱢᱤᱫᱴᱟᱝ ᱠᱩᱲᱤ ᱵᱟᱯᱞᱟ ᱞᱟᱹᱜᱤᱫ ᱮ ᱪᱟᱯᱟᱭ ᱠᱟᱱᱟᱭ᱾ ᱢᱮᱱᱠᱷᱟᱱ ᱱᱚᱣᱟ ᱨᱮ ᱢᱤᱫᱴᱟᱝ ᱠᱩᱲᱤ ᱵᱟᱭ ᱨᱟᱹᱡᱤᱜ ᱠᱟᱱ ᱠᱷᱟᱹᱛᱤᱨ ᱛᱮ ᱚᱱᱟᱨᱮ ᱱᱚᱣᱟ ᱜᱷᱚᱴᱚᱱᱟ ᱟᱹᱰᱤ ᱢᱟᱲᱟᱝ ᱥᱮᱫ, ᱟᱹᱰᱤ ᱞᱟᱦᱟ ᱥᱮᱫ ᱪᱟᱞᱟᱣ ᱠᱟᱱᱟ, ᱡᱟᱦᱟᱸ ᱨᱮᱫᱚ ᱦᱩᱭᱩᱜ ᱠᱟᱱᱟ ᱛᱷᱟᱱᱟ ᱯᱩᱞᱤᱥ ᱫᱷᱟᱹᱨᱤᱡ ᱱᱚᱣᱟ ᱜᱷᱚᱴᱚᱱᱟ ᱜᱷᱚᱴᱟᱣ ᱠᱟᱱᱟ, ᱥᱮ ᱱᱚᱣᱟ ᱜᱷᱚᱴᱚᱱᱟ ᱨᱮᱱᱟᱜ ᱵᱤᱪᱟᱹᱨ ᱟᱪᱟᱨ ᱡᱟᱦᱟᱸ ᱫᱚ ᱦᱩᱭᱩᱜ ᱠᱟᱱᱟ ᱛᱷᱟᱱᱟ ᱯᱩᱞᱤᱥ ᱫᱷᱟᱹᱨᱤᱡ ᱦᱩᱭ ᱟᱠᱟᱱᱟ᱾ ᱢᱮᱱᱠᱷᱟᱱ ᱱᱚᱣᱟ ᱤᱫᱤ ᱠᱟᱛᱮ ᱟᱨ ᱱᱚᱣᱟ ᱜᱷᱚᱴᱚᱱᱟ ᱪᱮᱫ ᱞᱮᱠᱟᱛᱮ ᱦᱩᱭᱱᱟ ᱟᱨ ᱪᱮᱫᱟᱜ ᱜᱮ ᱵᱟᱝ ᱦᱩᱭᱱᱟ, ᱚᱠᱟ ᱨᱮᱱᱟᱜ ᱠᱟᱱᱟ ᱱᱚᱣᱟ ᱜᱷᱚᱴᱚᱱᱟ ᱟᱨ ᱚᱠᱚᱭ ᱥᱟᱶ ᱚᱠᱚᱭᱟᱜ ᱜᱷᱚᱴᱚᱱᱟ ᱦᱩᱭ ᱞᱮᱱᱟ, ᱱᱚᱣᱟ ᱡᱟᱹᱥᱛᱤ ᱠᱷᱚᱱ ᱡᱟᱹᱥᱛᱤ ᱵᱟᱲᱟᱭ ᱞᱟᱹᱜᱤᱫ ᱟᱨ ᱵᱟᱝ ᱱᱚᱣᱟ ᱮᱛᱚᱦᱚᱵ ᱨᱮ ᱡᱟᱦᱟᱸ ᱵᱷᱤᱰᱤᱭᱳ ᱠᱞᱤᱯ ᱯᱮ ᱧᱮᱞ ᱠᱮᱫᱟ, ᱱᱚᱣᱟ ᱵᱷᱤᱰᱤᱭᱳ ᱠᱞᱤᱯ ᱧᱮᱞ ᱞᱟᱹᱜᱤᱫ ᱛᱮᱠᱷᱟᱱ ᱛᱮᱦᱮᱧᱟᱜ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱥᱟᱱᱟᱢᱟᱜ ᱯᱮ ᱵᱩᱡᱷᱟᱹᱣ ᱫᱟᱲᱮᱭᱟᱜᱼᱟ᱾ ᱢᱟ ᱮᱱᱠᱷᱟᱱ ᱡᱟᱦᱟᱸᱭ ᱥᱟᱶ ᱜᱷᱚᱴᱚᱱᱟ ᱜᱷᱚᱴᱟᱣ ᱞᱮᱱᱟ, ᱢᱮᱱᱮᱠ ᱥᱟᱱᱛᱟᱞᱤ ᱤᱱᱰᱟᱥᱴᱨᱤ ᱨᱤᱱᱤᱡ ᱢᱤᱣᱡᱤᱠ ᱵᱷᱤᱰᱤᱭᱳ ᱮᱞᱵᱟᱢ ᱨᱤᱱᱤᱡ ᱦᱤᱨᱳᱭᱤᱱ ᱥᱟᱞᱤᱱᱤ ᱴᱩᱰᱩ᱾ ᱟᱨ ᱱᱩᱭ ᱥᱟᱞᱤᱱᱤ ᱴᱩᱰᱩ ᱟᱵᱚ ᱥᱟᱶ ᱪᱮᱫ ᱠᱚᱭ ᱨᱚᱯᱚᱲ ᱟᱠᱟᱱᱟᱭ, ᱚᱱᱟ ᱨᱚᱯᱚᱲ ᱨᱮᱱᱟᱜ ᱯᱷᱳᱱ ᱠᱚᱞ ᱨᱮᱠᱚᱨᱰ ᱤᱧ ᱟᱸᱡᱚᱢ ᱦᱚᱪᱚ ᱵᱚᱱᱟ ᱟᱨ ᱚᱱᱟ ᱥᱟᱶ ᱥᱟᱶᱛᱮ ᱟᱡ ᱪᱮᱫ ᱮ ᱞᱟᱹᱭ ᱠᱮᱫᱟᱭ, ᱚᱱᱟ ᱦᱚᱸ ᱟᱸᱡᱚᱢ ᱦᱚᱪᱚ ᱵᱚᱱᱟᱹᱧ᱾ ᱛᱚ ᱢᱮᱱᱠᱷᱟᱱ ᱮᱛᱚᱦᱚᱵ ᱠᱷᱚᱱ ᱢᱩᱪᱟᱹᱫ ᱫᱷᱟᱹᱨᱤᱡ ᱱᱚᱣᱟ ᱵᱷᱤᱰᱤᱭᱳ ᱧᱮᱞ ᱨᱮᱱᱟᱜ ᱟᱨᱫᱟᱥ ᱛᱟᱦᱮᱸᱭᱮᱱᱟ ᱥᱟᱱᱟᱢ ᱠᱚᱴᱷᱮᱱ᱾ ᱟᱨ ᱱᱚᱣᱟ ᱵᱷᱤᱰᱤᱭᱳ ᱧᱮᱞ ᱢᱩᱪᱟᱹᱫ ᱠᱟᱛᱮ ᱟᱯᱮᱭᱟᱜ ᱫᱟᱢᱟᱱ ᱫᱤᱥ ᱦᱩᱫᱤᱥ ᱠᱟᱛᱷᱟ ᱠᱚᱦᱚᱸ ᱱᱚᱣᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱯᱳᱭᱞᱳ ᱧᱩᱛᱩᱢ ᱴᱟᱜ ᱟᱢᱟᱜ ᱞᱟᱹᱭ ᱛᱟᱢ, ᱛᱟᱨᱯᱚᱨᱮ ᱚᱱᱟ ᱡᱟᱦᱟᱸ ᱜᱷᱚᱴᱚᱱᱟ ᱦᱩᱭ ᱞᱮᱱᱟ ᱟᱹᱵᱤᱱ ᱥᱟᱝ ᱨᱮ, ᱚᱱᱟ ᱜᱷᱚᱴᱚᱱᱟᱴᱟᱜ ᱠᱟᱹᱴᱤᱡ ᱞᱟᱹᱭ ᱢᱮ ᱢᱟ ᱟᱫᱚ ᱢᱟ᱾ ᱤᱧᱟᱹᱜ ᱧᱩᱛᱩᱢ ᱫᱚ ᱥᱟᱞᱚᱱᱤ᱾ ᱦᱳᱭ᱾ ᱥᱟᱞᱚᱱᱤ ᱴᱩᱰᱩ᱾ ᱦᱳᱭ, ᱦᱳᱭ᱾ ᱟᱨ ᱟᱞᱮ ᱫᱚ ᱡᱮᱞᱟ ᱫᱚ ᱯᱟᱲᱟᱜ ᱠᱟᱱ ᱛᱟᱞᱮᱭᱟ ᱯᱟᱹᱠᱩᱲ᱾ ᱦᱳᱭ᱾ ᱟᱨ ᱛᱷᱟᱱᱟ ᱫᱚ ᱞᱤᱴᱤᱯᱟᱲᱟ, ᱟᱨ ᱯᱨᱚᱠᱷᱚᱸᱰ ᱦᱚᱸ ᱞᱤᱴᱤᱯᱟᱲᱟ᱾ ᱦᱳᱭ, ᱦᱳᱭ᱾ ᱟᱨ ᱯᱚᱧᱪᱟᱭᱮᱛ ᱫᱚ ᱯᱟᱲᱟᱜ ᱠᱟᱱ ᱛᱟᱞᱮᱭᱟ ᱛᱟᱞᱡᱷᱟᱹᱨᱤ᱾ ᱦᱳᱭ᱾ ᱟᱨ ᱯᱳᱥᱴ ᱚᱯᱷᱤᱥ ᱫᱚ ᱯᱟᱲᱟᱜ ᱠᱟᱱ ᱛᱟᱞᱮᱭᱟ ᱦᱤᱨᱚᱢᱯᱟᱲᱟ᱾ ᱟᱪᱪᱷᱟ᱾ ᱟᱫᱚ ᱱᱤᱭᱟᱹ ᱜᱮᱞᱤᱧ ᱞᱟᱹᱭᱮᱫ ᱠᱟᱱᱟ ᱦᱟᱸᱜ᱾ ᱦᱳᱭ, ᱟᱨ ᱡᱟᱦᱟᱸᱭ ᱥᱟᱝ ᱜᱷᱚᱴᱚᱱᱟ ᱟᱵᱤᱱᱟᱜ ᱦᱩᱭᱩᱜ ᱠᱟᱱᱟ ᱵᱟᱝ, ᱡᱟᱦᱟᱸᱭ ᱥᱟᱝ ᱯᱨᱚᱵᱞᱮᱢ ᱦᱩᱭ ᱠᱟᱱ ᱛᱟᱵᱤᱱᱟ ᱱᱤᱛᱚᱜ, ᱦᱮᱸ᱾ ᱱᱩᱭᱟᱜ ᱤᱱᱠᱟᱹ ᱮᱰᱨᱮᱥ ᱠᱚ ᱵᱟᱝ ᱧᱩᱛᱩᱢ ᱠᱚᱵᱤᱱ ᱵᱟᱲᱟᱭᱟ? ᱵᱟᱲᱟᱭ ᱜᱤᱭᱟᱹᱧ ᱮᱰᱨᱮᱥ ᱠᱚ ᱧᱩᱛᱩᱢ ᱠᱚ᱾ ᱩᱱᱤ ᱠᱩᱲᱤᱭᱟᱜ ᱧᱩᱛᱩᱢ ᱫᱚ ᱦᱩᱭᱩᱜ ᱠᱟᱱ ᱛᱟᱭᱟ ᱨᱚᱡᱽᱵᱤᱞᱟ ᱢᱩᱨᱢᱩ᱾ ᱟᱪᱪᱷᱟ᱾ ᱟᱨ ᱩᱱᱤ ᱫᱚ ᱢᱩᱦᱩᱞᱵᱚᱱᱟ ᱟᱛᱳ ᱨᱮᱱ ᱠᱟᱱᱟᱭ᱾ ᱟᱨ ᱩᱱᱠᱩ ᱫᱚ ᱯᱨᱚᱠᱷᱚᱸᱰ ᱫᱚ ᱯᱟᱲᱟᱜ ᱠᱟᱱ ᱛᱟᱠᱚᱣᱟ ᱞᱤᱴᱤᱯᱟᱲᱟ᱾ ᱟᱨ ᱛᱷᱟᱱᱟ ᱦᱚᱸ ᱞᱤᱴᱤᱯᱟᱲᱟ ᱜᱮ ᱯᱟᱲᱟᱜ ᱠᱟᱱ ᱛᱟᱠᱚᱣᱟ, ᱡᱮᱞᱟ ᱫᱚ ᱯᱟᱹᱠᱩᱲ ᱜᱮ᱾ ᱯᱳᱥᱴ ᱚᱯᱷᱤᱥ ᱫᱚ ᱵᱟᱹᱧ ᱵᱟᱲᱟᱭ ᱛᱟᱠᱚᱣᱟ᱾ ᱟᱨ ᱯᱚᱧᱪᱟᱭᱮᱛ ᱫᱚ ᱯᱟᱲᱟᱜ ᱠᱟᱱ ᱛᱟᱠᱚᱣᱟ ᱵᱟᱹᱲᱩ᱾ ᱟᱪᱪᱷᱟ, ᱟᱪᱪᱷᱟ᱾ ᱟᱫᱚ ᱜᱷᱚᱴᱱᱟ ᱜᱷᱚᱴᱟᱣᱱᱟ, ᱟᱹᱞᱤᱧ ᱥᱟᱶᱛᱮ ᱱᱤᱝᱠᱟ ᱵᱚᱞᱮ ᱯᱷᱨᱮᱱᱰ ᱞᱤᱧ ᱛᱟᱦᱮᱸ ᱠᱟᱱᱟ, ᱟᱨ ᱯᱷᱨᱮᱱᱰ ᱛᱟᱦᱮᱸ ᱠᱟᱛᱮ ᱪᱮᱫ ᱠᱚᱪᱚ ᱦᱟᱱᱟ ᱱᱤᱭᱟᱹ ᱜᱷᱚᱴᱱᱟ ᱨᱮ ᱯᱷᱟᱸᱥᱟᱣ ᱠᱤᱫᱤᱧᱟ᱾ ᱟᱪᱪᱷᱟ᱾ ᱟᱨ ᱯᱷᱟᱸᱥᱟᱣ ᱠᱤᱫᱤᱧ ᱠᱷᱟᱡ, ᱟᱫᱚ ᱚᱱᱟ ᱜᱮᱞᱤᱧ ᱢᱮᱱᱮᱫ ᱠᱟᱱᱟ, ᱚᱱᱠᱟ ᱫᱚ ᱵᱟᱝ ᱴᱷᱤᱠ ᱠᱟᱱᱟ, ᱵᱚᱞᱮ ᱠᱩᱲᱤ ᱠᱩᱲᱤ ᱡᱟᱦᱟᱸᱭ ᱢᱤᱫ ᱛᱮᱠᱚ ᱛᱟᱦᱮᱱᱟ ᱥᱮ ᱵᱚᱞᱮ, ᱢᱟᱱᱮ ᱟᱹᱵᱤᱱᱟᱜ ᱡᱟᱦᱟᱸ ᱯᱷᱨᱮᱱᱰᱥᱤᱯ ᱡᱟᱦᱟᱸ ᱛᱟᱦᱮᱸ ᱠᱟᱱ ᱛᱟᱵᱤᱱᱟ, ᱚᱱᱟ ᱫᱚ ᱛᱤᱱᱟᱹᱜ ᱥᱟᱞ ᱜᱟᱱ ᱦᱩᱭ ᱠᱟᱱᱟ ᱤᱱᱠᱟᱹ? ᱦᱩᱭᱮᱱ ᱛᱟᱹᱞᱤᱧᱟ ᱱᱤᱛᱚᱜ 1 ᱥᱟᱞ ᱜᱟᱱ ᱦᱩᱭᱮᱱ ᱛᱟᱹᱞᱤᱧᱟ᱾ ᱟᱪᱪᱷᱟ᱾ ᱢᱟᱱᱮ 1 ᱥᱟᱞ, ᱚᱱᱟᱜᱤᱧ ᱢᱮᱱᱮᱫ 1 ᱥᱟᱞ ᱵᱟᱫ ᱨᱮ ᱱᱤᱛᱚᱜ ᱫᱚ ᱯᱨᱚᱵᱞᱮᱢ, ᱱᱤᱛᱚᱜᱟᱜ ᱯᱨᱚᱵᱞᱮᱢ ᱠᱚ ᱪᱮᱫ ᱞᱮᱠᱟ ᱦᱩᱭᱩᱜ ᱠᱟᱱᱟ, ᱚᱱᱟ ᱠᱚ ᱠᱟᱹᱴᱤᱡ ᱞᱟᱹᱭ ᱛᱟᱵᱚᱱ ᱢᱮ᱾ ᱱᱤᱛᱚᱜ ᱫᱚ ᱵᱚᱞᱮ ᱟᱹᱞᱤᱧ ᱫᱚ ᱟᱹᱰᱤ ᱵᱚᱞᱮ ᱪᱮᱫ ᱠᱚ ᱢᱮᱱᱟ, ᱵᱟᱫᱱᱟᱢ ᱠᱮᱫ ᱞᱤᱧᱟᱭ, ᱟᱹᱰᱤ ᱡᱩᱫᱟᱹ ᱞᱤᱧ ᱟᱹᱭᱠᱟᱹᱣ ᱮᱫᱟ ᱢᱚᱱᱮ ᱨᱮᱦᱚᱸ᱾ ᱪᱮᱫᱟᱜ ᱮᱱᱛᱮᱫ ᱢᱤᱫᱴᱮᱱ ᱥᱟᱱᱛᱟᱞᱤ ᱤᱱᱰᱟᱥᱴᱨᱤ ᱨᱮᱞᱤᱧ ᱠᱟᱹᱢᱤᱭᱮᱫ ᱠᱟᱱᱟ ᱟᱨ ᱦᱤᱨᱳᱭᱤᱱ ᱠᱟᱱᱟᱞᱤᱧ᱾ ᱟᱪᱪᱷᱟ᱾ ᱟᱨ ᱵᱟᱫᱱᱟᱢ ᱠᱮᱫ ᱞᱤᱧ ᱠᱷᱟᱡ ᱫᱚ ᱯᱩᱨᱟᱹ ᱮᱱᱛᱮᱫ ᱯᱩᱨᱟᱹ ᱯᱨᱚᱠᱷᱚᱸᱰ ᱨᱮᱱ ᱦᱚᱲ ᱠᱚ ᱵᱟᱲᱟᱭ ᱠᱟᱱᱟ ᱛᱷᱚᱨ, ᱱᱤᱛᱚᱜ ᱪᱮᱫ ᱥᱛᱷᱤᱛᱤ ᱦᱩᱭᱱᱟ, ᱪᱮᱫ ᱵᱟᱝ ᱦᱩᱭᱱᱟ᱾ ᱯᱩᱨᱟᱹ ᱛᱷᱟᱱᱟ ᱦᱟᱹᱵᱤᱡ ᱠᱟᱛᱷᱟᱭ ᱤᱫᱤ ᱠᱮᱫᱟ᱾ ᱢᱟᱱᱮ ᱛᱷᱟᱱᱟ ᱦᱟᱹᱵᱤᱡ ᱫᱚ ᱱᱟᱜ ᱟᱡ ᱜᱮ ᱚᱸᱰᱮ ᱚᱞ ᱠᱟᱛᱮ ᱮᱢ ᱞᱮᱫᱟᱭ ᱥᱮ ᱱᱟᱜ ᱟᱹᱵᱤᱱ ᱵᱤᱱ ᱮᱢ ᱞᱮᱫᱟ ᱱᱤᱝᱠᱟᱹᱱᱟᱜ? ᱟᱹᱞᱤᱧ ᱫᱚᱞᱤᱧ ᱟᱹᱜᱩ ᱞᱮᱫᱮᱭᱟ, ᱚᱱᱮ ᱢᱮᱱᱮᱫ ᱠᱟᱱᱟ, "ᱦᱤᱡᱩᱜ ᱢᱮ, ᱦᱤᱡᱩᱜ ᱢᱮ᱾" ᱟᱫᱚ ᱤᱧ ᱦᱚᱧ ᱚᱱᱠᱟᱭᱮᱫᱟ, "ᱟᱪᱪᱷᱟ, ᱴᱷᱤᱠ ᱜᱮᱭᱟ᱾" ᱯᱷᱳᱱ ᱠᱮᱫᱟᱭ ᱵᱚᱞᱮ, ᱯᱷᱳᱱ ᱠᱮᱫᱟᱭ, ᱚᱱᱠᱟᱭᱮᱫᱟᱭ, "ᱦᱤᱡᱩᱜ ᱢᱮ᱾" ᱟᱫᱚ ᱛᱟᱭᱚᱢ ᱛᱮ ᱢᱤᱛᱟᱹᱧ ᱠᱟᱱᱟ, "ᱵᱟᱢ ᱦᱤᱡᱩᱜ ᱠᱷᱟᱡ ᱤᱧ ᱜᱚᱡᱚᱜᱼᱟ, ᱤᱧ ᱪᱤᱠᱟᱹᱜᱼᱟ?" ᱟᱫᱚᱧ ᱪᱟᱞᱟᱣᱱᱟ ᱟᱨᱤᱧ ᱟᱹᱜᱩ ᱠᱮᱫᱮᱭᱟ᱾ ᱢᱟᱱᱮ ᱟᱹᱜᱩ ᱫᱚ ᱪᱮᱫ ᱞᱮᱠᱟ, ᱚᱲᱟᱜ ᱠᱷᱚᱱᱟᱜ ᱜᱮᱢ ᱟᱹᱜᱩ ᱞᱮᱫᱮᱭᱟ ᱥᱮ ᱤᱱᱠᱟᱹ ᱡᱟᱦᱟᱸ ᱥᱮᱫ ᱪᱟᱞᱟᱣ ᱞᱮᱱᱟ ᱤᱱᱠᱟᱹ? ᱟᱹᱜᱩ ᱫᱚ ᱤᱧ ᱫᱚ ᱵᱟᱨᱦᱮ ᱠᱷᱚᱱᱤᱧ ᱟᱹᱜᱩ ᱠᱟᱫᱮᱭᱟ᱾ ᱟᱪᱪᱷᱟ᱾ ᱡᱟᱦᱟᱸ ᱫᱚ ᱟᱠᱚ ᱟᱛᱳ ᱠᱷᱚᱡ ᱱᱚᱛᱮ ᱵᱚᱞᱮ ᱵᱩᱨᱩ ᱢᱮᱱᱟᱜᱼᱟ, ᱚᱱᱟ ᱱᱟᱠᱷᱟ ᱠᱷᱚᱱᱤᱧ ᱟᱹᱜᱩ ᱠᱟᱫᱮᱭᱟ᱾ ᱚᱸᱰᱮ ᱦᱮᱡ ᱠᱟᱱ ᱛᱟᱦᱮᱱᱟ ᱟᱨ ᱤᱧ ᱪᱟᱞᱟᱣᱱᱟ, ᱯᱷᱳᱱ ᱟᱹᱫᱤᱧᱟ ᱟᱨᱤᱧ ᱟᱹᱜᱩ ᱠᱮᱫᱮᱭᱟ᱾ ᱛᱟᱭᱚᱢ ᱛᱮᱧ ᱟᱹᱜᱩ ᱠᱮᱫᱮᱭᱟ, 19 ᱛᱟᱹᱨᱤᱠᱷ ᱤᱧ ᱟᱹᱜᱩ ᱠᱮᱫᱮᱭᱟ, ᱵᱚᱞᱮ ᱥᱤᱛᱚᱢᱵᱚᱨ 19 ᱛᱟᱹᱨᱤᱠᱷ, ᱵᱩᱫᱷᱵᱟᱨ ᱦᱤᱞᱳᱜ ᱛᱟᱦᱮᱸ ᱠᱟᱱᱟ᱾ ᱩᱱ ᱦᱤᱞᱳᱜ ᱟᱹᱜᱩ ᱠᱟᱛᱮ ᱧᱤᱫᱟᱹ ᱵᱮᱞᱟ, ᱟᱹᱰᱤ ᱧᱤᱫᱟᱹ ᱛᱟᱦᱮᱸ ᱠᱟᱱᱟ᱾ ᱟᱫᱚ ᱟᱠᱚᱨᱮᱱ ᱵᱚᱞᱮ ᱵᱟᱠᱚ ᱢᱮᱱ ᱞᱮᱫᱟ ᱯᱷᱳᱱ ᱟᱞᱮ, ᱥᱮ ᱵᱟᱠᱚ ᱢᱮᱱᱮᱫ ᱠᱟᱱᱟ ᱵᱚᱞᱮ ᱯᱷᱳᱱ ᱟᱞᱮ ᱥᱮ ᱞᱟᱜᱟᱣ ᱟᱞᱮ ᱤᱧ ᱴᱷᱮᱡ, ᱚᱱᱟ ᱦᱚᱸ ᱠᱟᱛᱷᱟ ᱦᱚᱸ ᱵᱟᱠᱚ ᱢᱮᱱ ᱞᱮᱫᱟ ᱵᱚᱞᱮ ᱤᱱᱟᱹᱜ ᱠᱤᱱ ᱜᱟᱛᱮᱜ ᱠᱟᱱᱟ ᱥᱮ ᱵᱚᱞᱮ ᱠᱚ ᱦᱤᱡᱩᱜ ᱪᱟᱞᱟᱜ ᱠᱟᱱᱟ᱾ ᱟᱨ ᱮᱱᱛᱮᱫ ᱟᱠᱚ ᱦᱚᱸᱠᱚ ᱦᱤᱡᱩᱜ ᱪᱟᱞᱟᱜ ᱠᱟᱱᱟ ᱮᱱᱛᱮᱫ ᱟᱞᱮ ᱴᱷᱮᱡ, ᱟᱨ ᱚᱱᱟ ᱦᱚᱸ ᱵᱟᱭ ᱢᱮᱱ ᱞᱮᱫᱟ ᱵᱚᱞᱮ ᱢᱮᱱᱛᱮᱧ ᱯᱷᱳᱱᱟ᱾ ᱡᱟᱦᱟᱸᱭᱟᱜ ᱧᱤᱫᱟᱹ ᱜᱮ ᱚᱲᱟᱜ ᱫᱚ ᱵᱟᱢ ᱵᱚᱞᱚ ᱫᱟᱲᱮᱭᱟᱜᱼᱟ ᱛᱚ, ᱛᱟᱞᱟ ᱧᱤᱫᱟᱹ ᱫᱚ ᱠᱚᱢ ᱥᱮ ᱠᱚᱢ ᱦᱚᱦᱚᱭ ᱢᱮ ᱥᱮ ᱪᱮᱫ, ᱰᱟᱭᱨᱮᱠᱴ ᱫᱚᱢ ᱵᱚᱞᱚ ᱫᱟᱲᱮᱭᱟᱜᱼᱟ ᱡᱟᱦᱟᱸᱭᱟᱜ ᱚᱲᱟᱜ? ᱵᱟᱝ, ᱵᱟᱝ, ᱵᱟᱝ᱾ ᱵᱟᱢ ᱵᱚᱞᱚ ᱫᱟᱲᱮᱭᱟᱜᱼᱟ᱾ ᱟᱫᱚ ᱩᱱᱠᱩ ᱫᱚ ᱪᱮᱫ ᱠᱚ ᱪᱤᱠᱟ ᱠᱮᱫᱟ, ᱦᱮᱡ ᱱᱟᱠᱚ ᱜᱩᱱᱰᱟ ᱞᱮᱠᱟ 30 ᱡᱚᱱᱟ ᱜᱟᱱ, ᱟᱨ ᱥᱤᱫᱷᱟᱹ ᱢᱟᱨᱯᱤᱴ ᱠᱚ ᱮᱦᱚᱵ ᱱᱟ᱾ ᱟᱨ ᱩᱱᱤ ᱫᱚ ᱪᱟᱞᱟᱜ ᱵᱟᱭ ᱢᱮᱱᱫᱟ, ᱩᱱᱤ ᱢᱟ ᱡᱩᱫᱟᱹ ᱨᱤᱞᱮᱥᱚᱱ ᱛᱟᱭ ᱛᱚ, ᱟᱨ ᱚᱱᱟᱛᱮ ᱪᱟᱞᱟᱜ ᱜᱮ ᱵᱟᱭ ᱢᱮᱱᱫᱟ᱾ ᱩᱱᱤ ᱢᱟ ᱮᱱᱛᱮᱫ ᱡᱚᱨᱢᱟᱴ ᱮᱱ ᱦᱚᱸᱠᱚ ᱤᱫᱤ ᱠᱮᱫᱮᱭᱟ᱾ ᱩᱱᱤ ᱤᱧ ᱴᱷᱮᱡ ᱮ ᱥᱟᱵ ᱨᱩᱣᱟᱹᱲ ᱠᱟᱱᱟ, ᱪᱟᱞᱟᱜ ᱜᱮ ᱵᱟᱭ ᱢᱮᱱᱫᱟ᱾ ᱤᱧ ᱫᱚᱧ ᱚᱱᱠᱟᱭ ᱠᱟᱱᱟ, "ᱪᱟᱞᱟᱜ ᱢᱮ", ᱟᱞᱮ ᱨᱮᱱ ᱦᱚᱸᱠᱚ ᱢᱮᱛᱟᱭ ᱠᱟᱱᱟ, "ᱪᱟᱞᱟᱜ ᱢᱮ᱾" ᱟᱨ ᱤᱧ ᱫᱚ ᱚᱠᱟ ᱞᱮᱠᱟᱧ ᱫᱚᱦᱚᱭᱟ? ᱢᱤᱫᱴᱮᱱ ᱥᱟᱱᱛᱟᱞ ᱥᱚᱢᱟᱡᱽ ᱨᱮ ᱤᱧ ᱫᱚᱦᱚᱭᱮ ᱠᱷᱟᱡ ᱠᱚᱲᱟ ᱦᱚᱲ ᱫᱚ ᱪᱮᱫ ᱠᱚ ᱪᱤᱠᱟᱹᱭᱟ? ᱟᱨ ᱤᱧ ᱢᱤᱫᱴᱮᱱ ᱦᱤᱨᱳᱭᱤᱱ ᱠᱟᱹᱱᱟᱹᱧ, ᱟᱨ ᱪᱮᱫᱟᱜ ᱵᱚᱞᱮᱧ ᱫᱚᱦᱚᱭᱮᱭᱟ? ᱤᱧ ᱫᱚ ᱠᱩᱲᱤ ᱠᱟᱹᱱᱟᱹᱧ ᱟᱨ ᱟᱡ ᱦᱚᱸᱭ ᱠᱩᱲᱤ ᱠᱟᱱᱟ᱾ ᱟᱨ ᱤᱱᱟᱹᱜ ᱡᱩᱫᱟᱹ᱾ ᱢᱟᱱᱮ ᱫᱚᱦᱚ ᱫᱚ ᱚᱠᱟ ᱞᱮᱠᱟ ᱵᱷᱟᱵ ᱛᱮᱠᱚ ᱞᱟᱹᱭᱟᱢ ᱠᱟᱱᱟ ᱡᱮ ᱟᱹᱵᱤᱱ ᱟᱹᱵᱤᱱ ᱛᱟᱞᱟᱨᱮ ᱡᱟᱛᱮ ᱵᱟᱯᱞᱟᱜ ᱢᱟᱵᱤᱱ? ᱵᱚᱞᱮ ᱫᱚᱦᱚ ᱫᱚ ᱱᱤᱝᱠᱟ ᱠᱚ ᱢᱤᱛᱟᱹᱧ ᱠᱟᱱᱟ ᱟᱠᱚᱨᱮᱱ, ᱦᱳᱭ᱾ ᱚᱱᱠᱟᱧ ᱠᱟᱱᱟ ᱠᱚ, "ᱡᱟᱭᱜᱟ ᱚᱞ ᱠᱟᱛᱮ ᱫᱚᱦᱚᱭᱮᱢ, ᱡᱟᱭᱜᱟ ᱚᱞ ᱠᱟᱛᱮ ᱫᱚᱦᱚᱭᱮᱢ, ᱟᱨ ᱟᱞᱮ ᱦᱚᱸ ᱯᱩᱨᱟᱹᱢ ᱧᱮᱞ ᱞᱮᱭᱟ, ᱡᱚᱛᱚ ᱦᱚᱲᱮᱢ ᱧᱮᱞ ᱞᱮᱭᱟ᱾ ᱱᱩᱭᱮᱢ ᱫᱚᱦᱚᱭᱮᱭᱟ ᱛᱷᱚᱨ, ᱡᱟᱭᱜᱟ ᱚᱞ ᱠᱟᱛᱮ ᱫᱚᱦᱚᱭᱮᱢ, ᱮᱢᱟᱢᱟᱹᱧ᱾" ᱟᱡ ᱜᱚᱜᱚᱭ ᱚᱱᱠᱟᱭᱮᱫᱟ, "ᱡᱟᱭᱜᱟ ᱚᱞ ᱠᱟᱛᱮᱧ ᱮᱢᱟᱢᱟ ᱟᱨ ᱫᱚᱦᱚᱭᱮᱢ, ᱟᱨ ᱦᱚᱲ ᱠᱚᱧ ᱦᱚᱦᱚ ᱡᱟᱨᱣᱟ ᱠᱚᱣᱟ", ᱚᱱᱠᱟ ᱫᱷᱟᱢᱠᱤ ᱤᱢᱟᱹᱧ ᱠᱟᱱᱟ ᱟᱠᱚ ᱚᱲᱟᱜ ᱨᱮ᱾ ᱟᱨ ᱛᱟᱭᱚᱢ ᱛᱮ ᱢᱤᱛᱟᱹᱧ ᱠᱟᱱᱟ, ᱵᱚᱞᱮ ᱟᱞᱮ ᱦᱚᱸ ᱧᱮᱞ ᱞᱮᱢ ᱡᱚᱛᱚ ᱦᱚᱲ, ᱵᱚᱞᱮ ᱟᱞᱮ ᱛᱤᱱᱟᱹᱜ ᱜᱤᱫᱽᱨᱟᱹ, ᱵᱚᱞᱮ ᱟᱠᱚ ᱯᱚᱨᱤᱵᱟᱨ ᱵᱚᱞᱮ ᱡᱚᱛᱚᱧ ᱧᱮᱞ ᱠᱚᱣᱟ᱾ ᱟᱫᱚᱧ ᱚᱱᱠᱟ ᱠᱮᱫᱟ, ᱤᱧ ᱫᱚ ᱪᱮᱫ ᱞᱟᱹᱜᱤᱫ ᱤᱧ ᱧᱮᱞ ᱯᱮᱭᱟ ᱟᱨ ᱪᱮᱫ ᱞᱟᱹᱜᱤᱫ ᱤᱧ ᱫᱚᱧ ᱫᱚᱦᱚᱭᱮᱭᱟ? ᱤᱧ ᱢᱟ ᱦᱚᱧ ᱠᱩᱲᱤ ᱠᱟᱱᱟ, ᱟᱡ ᱦᱚᱸᱭ ᱠᱩᱲᱤ ᱠᱟᱱᱟ, ᱤᱧ ᱫᱚ ᱵᱟᱹᱧ ᱫᱚᱦᱚᱭᱮᱭᱟ᱾ ᱟᱫᱚ ᱚᱱᱟᱜᱮ ᱟᱹᱰᱤ ᱜᱟᱹᱞᱛᱤ ᱠᱟᱛᱷᱟ ᱦᱩᱭᱱᱟ, ᱮᱱᱛᱮ ᱚᱱᱠᱟ ᱫᱚ ᱵᱟᱝ ᱠᱟᱹᱢᱤ ᱡᱟᱹᱨᱩᱲ ᱠᱟᱱᱟ, ᱥᱮ ᱪᱮᱫ? ᱟᱪᱪᱷᱟ, ᱢᱟᱱᱮ ᱜᱷᱚᱴᱚᱱᱟᱴᱟᱜ ᱫᱚ ᱟᱢ ᱥᱟᱝ ᱱᱚᱣᱟ ᱱᱤᱝᱠᱟᱹ ᱦᱩᱭ ᱞᱮᱱᱟ᱾ ᱦᱮᱸ, ᱟᱪᱪᱷᱟ, ᱤᱧ ᱥᱟᱶᱛᱮ ᱱᱤᱝᱠᱟ ᱡᱚᱠᱷᱚᱱ ᱟᱹᱵᱤᱱ ᱯᱷᱟᱥᱴ ᱩᱱᱤ ᱥᱟᱝ ᱵᱤᱱ ᱧᱟᱯᱟᱢ ᱮᱱᱟᱵᱤᱱ, ᱚᱱᱟ ᱥᱚᱢᱚᱭ ᱚᱱᱟ ᱵᱤᱪ ᱨᱮ ᱪᱮᱫ ᱞᱮᱠᱟ ᱵᱤᱱ ᱨᱚᱯᱚᱲ ᱠᱟᱱ ᱛᱟᱦᱮᱸᱫ? ᱯᱷᱨᱮᱱᱰᱥᱤᱯ ᱞᱮᱠᱟ ᱜᱮ ᱥᱮ ᱵᱟᱝ ᱢᱤᱫᱴᱟᱝ ᱠᱚᱲᱟ ᱜᱤᱫᱽᱨᱟᱹ ᱟᱨ ᱵᱟᱝ ᱢᱤᱫᱴᱟᱝ ᱠᱩᱲᱤ ᱜᱤᱫᱽᱨᱟᱹ ᱡᱟᱦᱟᱸ ᱞᱮᱠᱟ ᱠᱚ ᱨᱚᱯᱚᱲᱟ ᱱᱚᱝᱠᱟ? ᱵᱚᱞᱮ ᱡᱟᱦᱟᱸ ᱞᱤᱧ ᱧᱟᱯᱟᱢ ᱱᱟ ᱯᱷᱟᱥᱴ ᱵᱟᱨ, ᱩᱱ ᱥᱚᱢᱚᱭ ᱫᱚ ᱯᱷᱨᱮᱱᱰ ᱞᱮᱠᱟ ᱜᱮᱞᱤᱧ ᱨᱚᱯᱚᱲ ᱠᱟᱱ ᱛᱟᱦᱮᱱᱟ᱾ ᱟᱪᱪᱷᱟ, ᱯᱷᱳᱱ ᱠᱚᱛᱮ ᱦᱚᱸ? ᱛᱟᱭᱚᱢ ᱛᱮ ᱯᱷᱨᱮᱱᱰ ᱞᱮᱠᱟ ᱠᱤᱱ ᱨᱚᱯᱚᱲ ᱠᱟᱱ ᱛᱟᱦᱮᱱ ᱞᱤᱧ, ᱟᱨ ᱛᱟᱭᱚᱢ ᱛᱮ, ᱤᱱᱟᱹ ᱛᱟᱭᱚᱢ ᱠᱷᱚᱡ ᱜᱮ ᱩᱱᱤ ᱵᱚᱫᱚᱞ ᱮᱱᱟ᱾ ᱛᱟᱭᱚᱢ ᱛᱮ ᱩᱱᱤ ᱫᱚ ᱠᱚᱲᱟ ᱦᱚᱲ ᱞᱮᱠᱟᱭ ᱨᱚᱯᱚᱲᱟ᱾ ᱵᱚᱞᱮ ᱩᱱᱠᱩ ᱵᱟᱠᱚ ᱢᱮᱱᱟ, ᱡᱮᱭᱥᱮ ᱠᱩᱲᱤ ᱦᱚᱲ ᱵᱟᱠᱚ ᱜᱟᱞᱢᱟᱨᱟᱜᱼᱟ, ᱠᱚᱲᱟ ᱵᱟᱠᱚ ᱢᱮᱛᱟ ᱠᱚᱣᱟ, "ᱫᱚᱦᱚᱭᱤᱧ ᱢᱮ, ᱪᱤᱠᱟᱹᱭᱤᱧ ᱢᱮ, ᱤᱫᱤᱭᱤᱧ ᱢᱮ"᱾ ᱟᱪᱪᱷᱟ᱾ ᱚᱱᱠᱟᱭ ᱨᱚᱯᱚᱲ ᱠᱟᱱ ᱛᱟᱦᱮᱱᱟ, ᱢᱤᱛᱟᱹᱧᱟᱭ, "ᱠᱚᱲᱟ ᱞᱮᱠᱟᱧ ᱧᱮᱞᱮᱫ ᱢᱮᱭᱟ, ᱫᱚᱦᱚᱭᱤᱧ ᱢᱮ, ᱟᱨ ᱵᱟᱹᱧ ᱡᱟᱶᱟᱭᱚᱜᱼᱟ ᱤᱧ ᱫᱚ, ᱟᱢᱜᱮ ᱤᱫᱤᱭᱤᱧ ᱢᱮ", ᱵᱚᱞᱮ ᱚᱱᱠᱟᱭ ᱢᱮᱛᱟᱹᱧᱟ᱾ ᱟᱫᱚ ᱤᱧ ᱚᱱᱠᱟ ᱚᱱᱟ, ᱤᱧ ᱫᱚ ᱪᱮᱫ ᱞᱟᱹᱜᱤᱫ ᱤᱧ ᱤᱫᱤ ᱢᱮᱭᱟ? ᱤᱧ ᱫᱚ ᱵᱟᱹᱧ ᱤᱫᱤ ᱢᱮᱭᱟ᱾ ᱟᱨ ᱡᱟᱦᱟᱱᱟᱜ ᱡᱤᱱᱤᱥ ᱜᱮ ᱵᱚᱞᱮ, ᱠᱚᱞᱮᱡᱚᱜ ᱠᱟᱱᱟᱭ ᱚᱸᱰᱮ BSK college ᱨᱮ, ᱵᱟᱨᱦᱟᱨᱣᱟ ᱨᱮ᱾ ᱟᱪᱪᱷᱟ, ᱟᱪᱪᱷᱟ᱾ ᱟᱨ ᱤᱧ ᱵᱚᱞᱮ ᱤᱫᱤ ᱟᱹᱜᱩ ᱤᱫᱤ ᱛᱟᱦᱮᱱᱟ, ᱤᱧ ᱜᱤᱧ ᱤᱫᱤ ᱟᱹᱜᱩ ᱤᱫᱤ ᱛᱟᱦᱮᱱᱟ, ᱟᱠᱚᱨᱮᱱ ᱦᱚᱸ ᱤᱧ ᱜᱮᱠᱚ ᱠᱩᱞ ᱠᱟᱹᱧ ᱠᱟᱱ ᱛᱟᱦᱮᱱᱟ᱾ ᱟᱨ ᱢᱤᱫ ᱛᱮᱜᱮᱞᱤᱧ ᱛᱟᱦᱮᱱᱚᱜ ᱠᱟᱱ ᱛᱟᱦᱮᱱᱟ, ᱟᱨ ᱢᱤᱫ ᱛᱮᱜᱮᱧ ᱤᱫᱤ ᱟᱹᱜᱩ ᱤᱫᱤ ᱛᱟᱦᱮᱱᱟ ᱠᱚᱞᱮᱡᱽ ᱠᱚ᱾ ᱠᱚᱞᱮᱡᱽ ᱦᱚᱸ ᱤᱧ ᱜᱤᱧ ᱤᱫᱤ ᱟᱹᱜᱩ ᱤᱫᱤ ᱛᱟᱦᱮᱱᱟ, ᱡᱟᱦᱟᱱᱟᱜ ᱜᱮ ᱤᱧ ᱜᱤᱧ ᱪᱤᱠᱟᱹᱭᱮᱫ ᱛᱟᱭ ᱛᱟᱦᱮᱱᱟ᱾ ᱟᱨ ᱤᱱᱟᱹᱜ ᱡᱩᱫᱟᱹᱭ ᱯᱷᱟᱥᱟᱣ ᱠᱤᱫᱤᱧᱟ ᱤᱱᱟᱹ ᱵᱤᱪ ᱨᱮ᱾ ᱢᱟᱱᱮ ᱢᱤᱫ ᱛᱮ ᱡᱚᱠᱷᱚᱱ ᱵᱤᱱ ᱛᱟᱦᱮᱱ ᱠᱟᱱ ᱛᱟᱦᱮᱸ, ᱩᱱ ᱫᱚ ᱟᱠᱚ ᱚᱲᱟᱜ ᱨᱮᱵᱤᱱ ᱛᱟᱦᱮᱱ ᱠᱟᱱ ᱛᱟᱦᱮᱸ ᱥᱮ ᱟᱯᱮ ᱚᱲᱟᱜ ᱨᱮᱜᱮ ᱵᱤᱱ ᱛᱟᱦᱮᱱ ᱠᱟᱱ ᱛᱟᱦᱮᱸ? ᱟᱞᱮ ᱚᱲᱟᱜ ᱨᱮᱦᱚᱸ, ᱟᱞᱮ ᱚᱲᱟᱜ ᱨᱮᱦᱚᱸᱭ ᱛᱟᱦᱮᱱᱚᱜ ᱠᱟᱱ ᱛᱟᱦᱮᱱᱟ᱾ ᱟᱪᱪᱷᱟ᱾ ᱟᱞᱮ ᱚᱲᱟᱜ ᱨᱮᱦᱚᱸ ᱠᱟᱡᱟᱠ ᱜᱮ ᱛᱟᱦᱮᱱᱚᱜ ᱠᱟᱱ ᱛᱟᱦᱮᱱᱟ᱾ ᱦᱳᱭ᱾ ᱟᱨ ᱤᱧ ᱫᱚ ᱟᱠᱚ ᱚᱲᱟᱜ ᱨᱮᱱ ᱦᱚᱸᱠᱚ ᱯᱷᱳᱱ ᱠᱟᱛᱮ ᱠᱚ ᱦᱚᱦᱚᱣᱟᱹᱧ ᱠᱟᱱ ᱛᱟᱦᱮᱱᱟ᱾ ᱟᱨ ᱟᱡ ᱦᱚᱸᱭ ᱦᱚᱦᱚᱣᱟᱹᱧ ᱠᱟᱱ ᱛᱟᱦᱮᱱᱟ, "ᱦᱤᱡᱩᱜ ᱢᱮ ᱵᱚᱞᱮ, ᱱᱚᱰᱮ ᱜᱮ ᱛᱟᱦᱮᱱ ᱢᱮ, ᱱᱚᱰᱮ ᱜᱮᱞᱟᱝ ᱛᱟᱦᱮᱱᱟ᱾" ᱟᱫᱚ ᱥᱟᱹᱨᱤᱜᱮ ᱤᱧ ᱦᱚᱸ ᱯᱷᱨᱮᱱᱰ ᱞᱮᱠᱟᱛᱮᱧ ᱛᱟᱦᱮᱱᱚᱜ ᱠᱟᱱ ᱛᱟᱦᱮᱱᱟ᱾ ᱛᱟᱭᱚᱢ ᱛᱮᱢᱟ ᱟᱹᱰᱤ ᱡᱩᱫᱟᱹ ᱡᱩᱫᱟᱹ ᱥᱚᱵᱫᱚᱭ ᱢᱤᱛᱟᱹᱧ ᱟᱡ ᱦᱚᱸ, ᱟᱨ ᱟᱠᱚᱨᱮᱱ ᱦᱚᱸ ᱟᱹᱰᱤ ᱡᱩᱫᱟᱹ ᱡᱩᱫᱟᱹ ᱥᱚᱵᱫᱚ ᱠᱚ ᱢᱟᱱᱮ ᱟᱡ ᱨᱮᱱ ᱫᱚ ᱱᱤᱝᱠᱟᱹ ᱟᱨᱦᱚᱸ ᱵᱚᱭᱦᱟ ᱠᱚ ᱢᱮᱱᱟᱜ ᱠᱚ ᱛᱟᱭᱟ ᱥᱮ ᱵᱟᱝ, ᱵᱚᱭᱦᱟ ᱠᱚ ᱟᱡ ᱨᱮᱱ? ᱢᱮᱱᱟᱜ ᱠᱚᱜᱮᱭᱟ ᱟᱡ ᱨᱮᱱ ᱵᱚᱭᱦᱟ᱾ ᱢᱮᱱᱟᱜ ᱠᱚ ᱨᱮᱦᱚᱸ ᱟᱡ ᱨᱮᱱ ᱵᱚᱭᱦᱟ ᱦᱚᱸ ᱤᱧ ᱦᱚᱸ ᱫᱷᱟᱢᱠᱤ ᱠᱚ ᱤᱢᱟᱹᱧᱟ, ᱱᱤᱝᱠᱟ ᱦᱟᱱᱠᱟ᱾ ᱮᱱᱦᱚᱸ ᱪᱮᱫ ᱦᱚᱸ ᱵᱟᱹᱧ ᱢᱮᱱᱟ ᱮᱱᱛᱮ, ᱡᱚᱠᱷᱚᱱᱮᱢ ᱚᱸᱰᱮ ᱫᱚ ᱤᱧ ᱵᱟᱹᱧ ᱨᱚᱲ ᱨᱩᱣᱟᱹᱲᱟ᱾ ᱤᱧ ᱚᱱᱠᱟᱭ, ᱪᱮᱫᱟᱜ ᱮᱢ ᱨᱚᱲ ᱨᱩᱣᱟᱹᱲᱟ? ᱟᱞᱮ ᱟᱛᱳ ᱦᱚᱸ ᱵᱟᱝ ᱠᱟᱱᱟ ᱟᱨ ᱮᱴᱟᱜ ᱟᱛᱳ ᱨᱮ ᱪᱟᱞᱟᱣ ᱠᱟᱛᱮ ᱟᱢ ᱨᱚᱲ ᱨᱩᱣᱟᱹᱲᱟ ᱢᱤᱫᱴᱮᱱ ᱠᱩᱲᱤ ᱜᱤᱫᱽᱨᱟᱹ ᱦᱩᱭ ᱠᱟᱛᱮ᱾ ᱛᱚᱵᱮ ᱟᱢ ᱪᱮᱫ ᱪᱤᱠᱟᱹᱜᱼᱟ, ᱫᱟᱞ ᱦᱚᱸᱭ ᱫᱟᱞ ᱫᱟᱲᱮᱭᱟᱢᱟ ᱛᱚ᱾ ᱟᱫᱚ ᱩᱱᱠᱩ ᱫᱚ ᱵᱩᱨᱩ ᱥᱮᱫ ᱠᱟᱱᱟ ᱠᱚ ᱟᱨ ᱟᱞᱮ ᱫᱚ ᱵᱟᱡᱟᱨ ᱛᱟᱞᱟ ᱨᱮᱱ ᱦᱚᱲ᱾ ᱟᱪᱪᱷᱟ᱾ ᱟᱨ ᱩᱱᱠᱩ ᱫᱚ ᱵᱩᱨᱩ ᱥᱮᱫ ᱨᱮᱱ ᱦᱚᱲ ᱫᱚᱢ ᱵᱟᱲᱟᱭᱟ ᱥᱮ ᱵᱟᱝ, ᱱᱟᱥᱮᱱᱟᱜ ᱛᱮᱜᱮ ᱯᱩᱨᱟᱹ ᱠᱚ ᱨᱟᱸᱜᱟᱜᱼᱟ ᱟᱠᱚᱣᱟᱜ ᱞᱮᱠᱟ ᱠᱷᱟᱹᱞᱤ᱾ ᱟᱪᱪᱷᱟ, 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 ᱟᱪᱪᱷᱟ᱾ ᱟᱪᱪᱷᱟ, ᱟᱫᱚ ᱦᱚᱸᱜᱼᱚᱭ ᱫᱚ ᱢᱟᱱᱮ ᱚᱸᱰᱮ, ᱵᱚᱭᱦᱟ ᱫᱚ ᱢᱮᱱᱟᱜ ᱠᱚ ᱛᱟᱭᱟ, ᱟᱡ ᱫᱟᱫᱟ ᱢᱮᱱᱟᱭᱟ᱾ ᱟᱪᱪᱷᱟ᱾ ᱟᱨ ᱟᱡ ᱵᱚᱭᱦᱟ ᱠᱩᱲᱤ ᱢᱮᱱᱟᱭᱟ ᱟᱨ ᱟᱡ ᱵᱚᱭᱦᱟ ᱠᱚᱲᱟ᱾ ᱟᱪᱪᱷᱟ, ᱟᱪᱪᱷᱟ᱾ ᱟᱨ ᱟᱡ᱾ ᱟᱨ ᱟᱯᱮ ᱱᱚᱰᱮ ᱫᱚ ᱚᱠᱚᱭ ᱠᱚ ᱦᱮᱱᱟᱜ ᱯᱮᱭᱟ? ᱟᱯᱮ ᱱᱚᱰᱮ ᱟᱯᱮ ᱚᱲᱟᱜ ᱨᱮᱫᱚ? ᱟᱨ ᱟᱞᱮ ᱚᱲᱟᱜ ᱨᱮᱫᱚ ᱟᱞᱮ ᱫᱚ ᱢᱮᱱᱟᱜ ᱞᱮᱭᱟ, ᱤᱧ ᱜᱚᱜᱚ ᱢᱮᱱᱟᱭ ᱠᱟᱫᱮᱭᱟ ᱟᱨ ᱤᱧ ᱵᱟᱵᱟ ᱟᱨ ᱤᱧ ᱫᱤᱫᱤ ᱛᱟᱹᱠᱤᱱ ᱵᱟᱱᱟᱨ ᱟᱨ ᱤᱧ, ᱤᱱᱟᱹᱜ ᱦᱚᱲ ᱜᱮᱭᱟᱞᱮ᱾ ᱢᱟᱱᱮ ᱠᱚᱲᱟ ᱦᱚᱲ ᱫᱚ ᱵᱟᱹᱱᱩᱜ ᱠᱚ ᱛᱟᱯᱮᱭᱟ? ᱠᱚᱲᱟ ᱵᱟᱹᱱᱩᱜ ᱠᱚ ᱛᱟᱞᱮᱭᱟ᱾ ᱟᱪᱪᱷᱟ, ᱟᱪᱪᱷᱟ᱾ ᱠᱩᱲᱤ ᱜᱮᱭᱟᱞᱮ᱾ ᱟᱪᱪᱷᱟ᱾ ᱟᱫᱚ ᱩᱱᱤ ᱚᱱᱮ ᱚᱱᱠᱟᱭ ᱢᱮᱱᱮᱫ ᱠᱟᱱ ᱛᱟᱦᱮᱱ ᱛᱮ ᱤᱧ ᱜᱚᱜᱚ ᱛᱟᱠᱚ ᱦᱚᱸᱠᱚ ᱢᱮᱱᱮᱫ ᱠᱟᱱ ᱛᱟᱦᱮᱱᱟ, "ᱚᱠᱟ ᱞᱮᱠᱟᱢ ᱫᱚᱦᱚᱭᱮᱭᱟ? ᱫᱚᱦᱚ ᱫᱚ ᱟᱨ ᱵᱟᱝ ᱜᱟᱱᱚᱜᱼᱟ ᱛᱚ ᱥᱟᱱᱛᱟᱞ ᱥᱚᱢᱟᱡᱽ ᱨᱮᱫᱚ ᱟᱵᱚ ᱫᱚ᱾ ᱚᱱᱠᱟ ᱜᱟᱱ ᱞᱮᱱᱠᱷᱟᱡ ᱫᱚ ᱪᱮᱫᱟᱜ ᱠᱚᱲᱟ ᱦᱚᱲ ᱦᱚᱸ ᱵᱟᱹᱦᱩ ᱠᱚ ᱟᱹᱜᱩᱭᱮᱫ ᱠᱚᱣᱟ ᱥᱮ ᱠᱩᱲᱤ ᱦᱚᱲ ᱦᱚᱸ ᱪᱮᱫᱟᱜ ᱠᱚ ᱡᱟᱶᱟᱭᱚᱜ ᱠᱟᱱᱟ, ᱥᱮ ᱪᱮᱫ?" ᱵᱟᱝ? ᱦᱳᱭ, ᱚᱱᱟ ᱢᱟ ᱠᱟᱛᱷᱟ ᱠᱟᱱ ᱜᱮᱭᱟ᱾ ᱟᱫᱚ ᱚᱱᱟᱛᱮ ᱢᱤᱫᱴᱮᱱ ᱤᱧ ᱦᱚᱧ ᱢᱮᱛᱟᱜ ᱠᱚᱣᱟ, ᱤᱧ ᱫᱚ ᱚᱱᱠᱟ ᱵᱟᱹᱧ ᱠᱟᱹᱢᱤᱭᱟ᱾ ᱟᱨ ᱛᱟᱭᱚᱢ ᱛᱮ ᱪᱮᱫ ᱪᱤᱠᱟᱹᱜᱼᱟ, ᱯᱩᱨᱟᱹ ᱮᱱᱛᱮᱫ ᱛᱟᱭᱚᱢ ᱛᱮ ᱢᱚᱡᱽ ᱯᱷᱳᱴᱳ ᱦᱚᱪᱚᱧᱟ, ᱱᱤᱝᱠᱟ ᱯᱷᱳᱴᱳ, ᱦᱟᱱᱠᱟ ᱯᱷᱳᱴᱳ, ᱛᱟᱭᱚᱢ ᱛᱮ ᱚᱱᱟ ᱠᱚᱫᱚ ᱩᱱ ᱥᱚᱢᱚᱭ ᱜᱤᱧ ᱯᱷᱳᱴᱳ ᱠᱟᱱᱟ᱾ ᱢᱟᱱᱮ ᱚᱱᱟ ᱤᱱᱠᱟᱹᱱᱟᱜ ᱠᱤᱪᱷᱩ ᱡᱟᱦᱟᱸ ᱜᱟᱱᱫᱟ ᱯᱷᱳᱴᱳ ᱱᱤᱝᱠᱟᱹᱱᱟᱜ ᱦᱚᱸ ᱤᱱᱠᱟᱹᱱᱟᱜ ᱞᱟᱹᱭᱟᱢ ᱠᱟᱱ ᱛᱟᱦᱮᱸ ᱪᱮᱫ ᱞᱮᱠᱟ? ᱦᱮᱸ, ᱢᱤᱛᱟᱹᱧᱟᱭ ᱱᱤᱝᱠᱟ ᱠᱟᱛᱮ ᱞᱟᱝ ᱯᱷᱳᱴᱳᱜᱼᱟ, ᱦᱟᱱᱠᱟ ᱠᱟᱛᱮ ᱞᱟᱝ ᱯᱷᱳᱴᱳᱜᱼᱟ᱾ ᱚᱱᱟᱛᱮ ᱤᱧ ᱦᱚᱸ ᱮᱱᱛᱮᱫ ᱤᱧ ᱱᱤᱛ ᱦᱟᱹᱵᱤᱡ ᱚᱠᱚᱭ ᱥᱟᱶᱛᱮ ᱦᱚᱸ ᱚᱱᱠᱟ ᱵᱟᱹᱧ ᱯᱷᱳᱴᱳ ᱠᱟᱱᱟ᱾ ᱟᱫᱚ ᱚᱱᱮ ᱚᱱᱠᱟᱭ ᱢᱤᱛᱟᱹᱧᱟ, ᱯᱷᱳᱴᱳᱜ ᱟᱞᱟᱝ, ᱪᱤᱠᱟᱹᱜ ᱟᱞᱟᱝ, ᱛᱟᱭᱚᱢ ᱛᱮ ᱚᱱᱮ ᱫᱷᱟᱢᱠᱤ ᱫᱷᱟᱢᱠᱤ ᱮᱢ ᱮᱢ ᱛᱮᱜᱮ ᱯᱷᱳᱴᱳ ᱵᱟᱲᱟ ᱦᱚᱪᱚ ᱠᱟᱹᱫᱤᱧᱟ᱾ ᱛᱟᱦᱚᱞᱮ ᱪᱮᱫ ᱞᱮᱠᱟ, ᱱᱚᱣᱟ ᱠᱷᱚᱱᱟᱜ ᱟᱢ ᱪᱮᱫ ᱮᱢ ᱩᱭᱦᱟᱹᱨᱮᱫ ᱛᱮ ᱡᱮ ᱦᱩᱭ ᱫᱟᱲᱮᱭᱟᱜᱼᱟ ᱟᱢᱮ ᱵᱞᱮᱠᱢᱮᱞ ᱨᱮᱱᱟᱜ ᱪᱮᱥᱴᱟ ᱞᱮᱫᱟ ᱱᱤᱝᱠᱟᱹ? ᱪᱮᱫ ᱵᱮᱱ ᱢᱮᱱ ᱠᱮᱫᱟ? ᱢᱟᱱᱮ ᱟᱢ ᱡᱟᱦᱟᱸ ᱞᱮᱠᱟ ᱢᱟᱱᱮ ᱯᱷᱳᱴᱳ ᱛᱩᱞᱟᱹᱣ ᱠᱚᱭ ᱞᱟᱹᱭᱟᱢ ᱠᱟᱱ ᱛᱟᱦᱮᱸᱫ, ᱟᱫᱚ ᱚᱱᱟ ᱞᱮᱠᱟᱛᱮ ᱟᱢᱟᱜ ᱪᱮᱫ ᱢᱚᱱᱮ ᱦᱩᱭᱩᱜ ᱠᱟᱱᱟ ᱡᱮ ᱟᱢᱮ ᱵᱞᱮᱠᱢᱮᱞ ᱨᱮᱱᱟᱜ ᱪᱮᱥᱴᱟ ᱞᱮᱫᱟᱭ ᱥᱮ ᱪᱮᱫ ᱞᱮᱠᱟ ᱟᱨᱦᱚᱸ ᱡᱟᱦᱟᱱᱟᱜ ᱤᱱᱠᱟᱹ ᱴᱟᱨᱜᱮᱴ ᱮᱴᱟᱜᱟᱜ? ᱩᱱ ᱥᱚᱢᱚᱭ ᱫᱚ ᱟᱨᱦᱚᱸᱭ ᱪᱮᱥᱴᱟᱭᱮᱫ ᱠᱟᱱ ᱛᱟᱦᱮᱱᱟ, ᱢᱮᱛᱟᱹᱧᱟᱹᱭ ᱵᱚᱞᱮ ᱚᱱᱠᱟᱧᱟᱹᱭ, ᱫᱚᱦᱚᱭᱤᱧ ᱢᱮ ᱵᱚᱞᱮ ᱚᱱᱠᱟ᱾ ᱟᱫᱚ ᱤᱧ ᱚᱱᱠᱟᱭᱟ, ᱤᱧ ᱫᱚ ᱵᱟᱹᱧ ᱫᱚᱦᱚ ᱫᱟᱲᱮᱭᱟᱢᱟ᱾ ᱤᱧ ᱫᱚᱦᱚ ᱢᱮᱭᱟ, ᱛᱤᱱᱟᱹᱜ ᱦᱚᱲ ᱠᱚ ᱨᱚᱲᱟᱹᱧᱟ ᱤᱧ, ᱥᱮ ᱚᱱᱠᱟᱱ ᱠᱟᱹᱢᱤ ᱫᱚ ᱚᱠᱟ ᱞᱮᱠᱟᱧ ᱠᱟᱹᱢᱤᱭᱟ? ᱤᱧ ᱫᱚ ᱢᱤᱫᱴᱮᱱ ᱥᱚᱢᱟᱡᱽ ᱨᱮᱱ ᱦᱚᱲ ᱟᱨ ᱤᱱᱟᱹᱜ ᱡᱩᱫᱟᱹᱢ ᱠᱟᱹᱢᱤᱭᱟ, ᱚᱱᱠᱟ ᱫᱚ ᱵᱟᱝ ᱛᱷᱚᱨ ᱜᱟᱱᱚᱜᱼᱟ᱾ ᱟᱨ ᱤᱧ ᱥᱟᱶᱛᱮ ᱚᱱᱠᱟᱱ ᱜᱷᱚᱴᱚᱱᱟ ᱵᱚᱞᱮ ᱚᱠᱚᱭ ᱥᱟᱶᱛᱮ ᱦᱚᱸ ᱵᱟᱝ ᱦᱩᱭ ᱠᱟᱱᱟ, ᱤᱱᱟᱹᱜ ᱦᱤᱨᱳᱭᱤᱱ ᱥᱟᱶᱛᱮ ᱦᱚᱸ ᱵᱟᱝ ᱦᱩᱭ ᱠᱟᱱᱟ, ᱥᱮ ᱦᱤᱨᱳ ᱠᱚ ᱥᱟᱶᱛᱮ ᱦᱚᱸ ᱵᱟᱝ ᱦᱩᱭ ᱠᱟᱱᱟ, ᱟᱨ ᱩᱱᱤ ᱥᱟᱶᱛᱮ ᱚᱱᱮ ᱚᱱᱠᱟ ᱦᱩᱭᱱᱟ᱾ ᱟᱪᱪᱷᱟ, ᱟᱢ ᱢᱟᱢ ᱞᱟᱹᱭ ᱠᱮᱫᱟ ᱱᱟᱜ ᱦᱤᱨᱳᱭᱤᱱ ᱠᱟᱱᱟᱢ᱾ ᱟᱡ ᱛᱟᱦᱞᱮ ᱟᱡ ᱫᱚ ᱪᱮᱫ, ᱟᱡ ᱜᱮ ᱦᱤᱨᱳᱭᱤᱱ ᱠᱟᱱᱟ ᱥᱮ ᱟᱡ ᱫᱚ ᱵᱟᱝ ᱜᱮ, ᱦᱤᱨᱳᱭᱤᱱ ᱫᱚ ᱵᱟᱝ ᱠᱟᱱᱟᱭ? ᱚᱠᱚᱭ ᱟᱡ? ᱦᱳᱭ, ᱟᱡ ᱡᱟᱦᱟᱸᱭ ᱵᱚᱞᱮ? ᱥᱟᱶ, ᱦᱳᱭ, ᱡᱟᱦᱟᱸᱭ ᱥᱟᱶ ᱟᱢᱟᱜ ᱥᱚᱢᱚᱥᱥᱟ ᱦᱩᱭᱩᱜ ᱠᱟᱱ ᱛᱟᱢᱟ᱾ ᱩᱱᱤ ᱫᱚ ᱦᱤᱨᱳᱭᱤᱱ ᱫᱚ ᱵᱟᱝ ᱠᱟᱱᱟ ᱩᱱᱤ ᱫᱚ᱾ ᱟᱪᱪᱷᱟ᱾ ᱪᱮᱫ ᱦᱚᱸ ᱵᱟᱭ ᱵᱮᱱᱟᱣ ᱵᱟᱲᱟᱭᱟ ᱩᱱᱤ ᱫᱚ᱾ ᱠᱷᱟᱹᱞᱤ ᱠᱚᱞᱮᱡᱚᱜ ᱠᱟᱱ ᱛᱟᱦᱮᱱᱟ᱾ ᱟᱪᱪᱷᱟ᱾ ᱟᱪᱪᱷᱟ, ᱱᱤᱛᱚᱜ ᱛᱟᱦᱚᱞᱮ ᱟᱢ ᱢᱟᱢ ᱞᱟᱹᱭᱫᱟ ᱦᱤᱨᱳᱭᱤᱱ ᱠᱟᱱᱟ, ᱱᱤᱝᱠᱟᱱᱟᱜ ᱪᱮᱫᱠᱟ, ᱢᱟᱱᱮ ᱪᱮᱫᱠᱟ ᱢᱤᱣᱡᱤᱠ ᱵᱷᱤᱰᱤᱭᱳ ᱠᱚᱨᱮᱢ ᱠᱟᱹᱢᱤ ᱠᱟᱫᱟ ᱥᱮ ᱱᱤᱝᱠᱟ ᱥᱚᱨᱴ ᱯᱷᱤᱞᱢ ᱠᱚᱨᱮ ᱥᱮ ᱱᱤᱝᱠᱟ ᱯᱷᱤᱞᱢ ᱠᱚᱨᱮ, ᱚᱠᱟ ᱠᱚᱨᱮᱱᱟᱜ ᱱᱤᱝᱠᱟᱢ ᱠᱟᱹᱢᱤ, ᱟᱨ ᱪᱮᱫ ᱪᱮᱫ ᱠᱚᱨᱮᱢ ᱠᱟᱹᱢᱤ ᱤᱧ ᱫᱚ ᱵᱷᱤᱰᱤᱭᱳ ᱠᱚᱨᱮ ᱦᱚᱸᱧ ᱠᱟᱹᱢᱤ ᱵᱟᱲᱟ ᱟᱠᱟᱫᱟ ᱟᱨ ᱡᱟᱛᱨᱟ ᱠᱚᱨᱮ ᱦᱚᱸᱧ ᱪᱟᱞᱟᱣ ᱵᱟᱲᱟ ᱟᱠᱟᱱᱟ᱾ ᱚᱠᱟ ᱚᱠᱟ ᱚᱯᱮᱨᱟ ᱠᱚᱨᱮ ᱫᱚ? ᱡᱚᱱᱛᱩ ᱥᱟᱶᱛᱮᱧ ᱪᱟᱞᱟᱣ ᱵᱟᱲᱟ ᱟᱠᱟᱱᱟ ᱡᱟᱛᱨᱟ ᱨᱮᱫᱚ᱾ ᱢᱟᱱᱮ ᱚᱠᱟ ᱚᱯᱮᱨᱟ ᱠᱚᱨᱮ? ᱚᱯᱮᱨᱟ ᱫᱚ ᱮᱱᱛᱮ ᱵᱟᱹᱱᱩᱜ ᱛᱟᱞᱮ ᱚᱯᱮᱨᱟ ᱫᱚ ᱵᱚᱞᱮ, ᱟᱫᱚ ᱢᱤᱫᱴᱮᱱ ᱫᱚ ᱡᱮᱭᱥᱮ ᱢᱮᱱᱟᱜᱼᱟ ᱱᱟ ᱢᱟᱨᱰᱤ ᱚᱯᱮᱨᱟ, ᱚᱱᱟ ᱨᱮᱫᱚ ᱵᱚᱞᱮ ᱵᱟᱹᱧ ᱤᱭᱟᱹᱣ ᱠᱟᱱᱟ ᱚᱱᱟ ᱨᱮᱫᱚ᱾ ᱟᱨ ᱡᱚᱱᱛᱩ ᱛᱟᱹᱞᱤᱧ ᱞᱤᱧ ᱪᱟᱞᱟᱣ ᱞᱮᱱᱟ, ᱟᱫᱚ ᱵᱷᱤᱰᱤᱭᱳ ᱠᱟᱛᱮ ᱡᱟᱦᱟᱸᱭ ᱜᱮ ᱛᱷᱚᱨ ᱵᱷᱤᱰᱤᱭᱳᱭᱟᱠᱚ ᱟᱨ ᱠᱚ ᱟᱲᱟᱜᱟ, ᱟᱫᱚ ᱪᱮᱫ ᱠᱚ ᱪᱮᱱᱮᱞ ᱨᱮᱠᱚ ᱟᱲᱟᱜ ᱠᱟᱫᱟ, ᱟᱪᱪᱷᱟ, ᱟᱪᱪᱷᱟ᱾ ᱚᱱᱟ ᱫᱚ ᱵᱟᱹᱧ ᱵᱟᱲᱟᱭ ᱟᱨ ᱠᱟᱱᱟ᱾ ᱱᱚᱝᱠᱟ ᱢᱤᱣᱡᱤᱠ ᱵᱷᱤᱰᱤᱭᱳ ᱠᱚᱫᱚ ᱚᱠᱟ ᱚᱠᱟ ᱱᱤᱝᱠᱟᱹ? ᱚᱱᱟ ᱠᱚᱨᱮ ᱫᱚ ᱢᱤᱱᱟᱹᱧ ᱜᱮᱭᱟ, ᱡᱷᱟᱨᱦᱟᱺᱰᱤ ᱨᱮ ᱢᱤᱱᱟᱹᱧᱟ᱾ ᱟᱪᱪᱷᱟ᱾ ᱟᱭᱢᱟ ᱨᱮᱜᱮ ᱢᱤᱱᱟᱹᱧᱟ ᱟᱨ ᱵᱮᱱᱟᱣ ᱠᱟᱹᱫᱟᱹᱧ᱾ ᱢᱟᱱᱮ ᱟᱨ ᱢᱤᱫ ᱵᱟᱨ ᱤᱱᱠᱟᱹ ᱧᱩᱛᱩᱢ ᱞᱟᱹᱭ ᱞᱮᱠᱷᱟᱱ ᱤᱱᱠᱟᱹᱱᱟᱜ ᱵᱩᱡᱽ ᱠᱚᱜᱼᱟ ᱛᱟᱦᱚᱞᱮ᱾ ᱟᱨ ᱢᱮᱱᱟᱜ ᱜᱮᱭᱟ ᱟᱨᱦᱚᱸ ᱵᱚᱞ ᱜᱟᱛᱮᱜ ᱠᱚᱲᱟ, ᱚᱱᱟ ᱨᱮᱦᱚᱸ ᱦᱤᱨᱳᱭᱤᱱ ᱠᱷᱚᱡ ᱞᱤᱧ ᱠᱟᱹᱢᱤ ᱠᱟᱫᱟ, ᱤᱧ ᱜᱮ ᱟᱪᱪᱷᱟ᱾ ᱢᱤᱱᱟᱹᱧᱟ᱾ ᱟᱪᱪᱷᱟ᱾ ᱟᱨᱦᱚᱸ ᱥᱮᱸᱜᱮᱞ ᱞᱮᱠᱟ ᱜᱷᱤᱨᱱᱤ ᱮᱨᱟ, ᱚᱱᱟ ᱨᱮᱦᱚᱸ ᱤᱧ ᱜᱮ ᱢᱤᱱᱟᱹᱧᱟ ᱵᱷᱤᱰᱤᱭᱳ ᱨᱮ᱾ ᱟᱪᱪᱷᱟ᱾ ᱢᱟᱱᱮ ᱛᱟᱦᱚᱞᱮ ᱱᱤᱛᱚᱜ ᱡᱟᱦᱟᱸ ᱞᱮᱠᱟ ᱚᱱᱟ ᱟᱹᱵᱤᱱ ᱛᱟᱞᱟᱨᱮ ᱡᱟᱦᱟᱸ ᱢᱤᱫᱴᱟᱝ ᱯᱨᱚᱵᱞᱮᱢ ᱛᱮᱭᱟᱨ ᱟᱠᱟᱱᱟ, ᱦᱮᱸ᱾ ᱟᱫᱚ ᱱᱚᱣᱟ ᱫᱚ ᱱᱟᱜ ᱛᱷᱟᱱᱟ ᱫᱷᱟᱹᱨᱤᱡ ᱦᱚᱸ ᱪᱟᱞᱟᱣ ᱮᱱᱟ, ᱡᱟᱦᱟᱸ ᱞᱮᱠᱟᱢ ᱞᱟᱹᱭ ᱮᱫᱟ᱾ ᱦᱮᱸ, ᱱᱤᱭᱟᱹ ᱫᱚ ᱛᱷᱟᱱᱟ ᱨᱮ ᱢᱩᱪᱟᱹᱫ ᱱᱤᱛᱚᱜ, ᱢᱩᱪᱟᱹᱫ ᱪᱮᱫ ᱰᱤᱥᱤᱥᱚᱱ ᱠᱚ ᱮᱢ ᱠᱟᱜ ᱢᱮᱭᱟ ᱛᱷᱟᱱᱟ ᱨᱮ? ᱢᱩᱪᱟᱹᱫ ᱨᱮᱫᱚ ᱠᱚ ᱢᱮᱛᱟᱜ ᱞᱮᱭᱟ ᱵᱳᱨᱰ ᱚᱞ ᱵᱚᱞᱮ᱾ ᱟᱪᱪᱷᱟ᱾ ᱟᱠᱚ ᱫᱚ ᱱᱟᱜ ᱠᱚ ᱢᱮᱱᱮᱫ ᱠᱟᱱ ᱛᱟᱦᱮᱱᱟ ᱵᱚᱞᱮ, ᱟᱨ ᱵᱟᱝ ᱥᱟᱡᱟᱜ ᱠᱟᱱᱟ ᱛᱷᱚᱨ ᱚᱸᱰᱮ ᱦᱚᱸ ᱛᱷᱟᱱᱟ ᱨᱮᱦᱚᱸ ᱵᱚᱞᱮ ᱢᱤᱫᱴᱮᱱ ᱠᱩᱲᱤ ᱜᱤᱫᱽᱨᱟᱹ ᱚᱱᱠᱟ ᱵᱚᱞᱮ ᱡᱮᱭᱥᱮ ᱵᱚᱞᱮ ᱡᱟᱦᱟᱸᱭ ᱚᱱᱮ ᱠᱚ ᱢᱮᱱ ᱞᱮᱠᱟ ᱵᱚᱞᱮ ᱚᱱᱠᱟ ᱫᱚ ᱵᱟᱝ ᱥᱟᱡᱟᱜ ᱠᱟᱱᱟ᱾ ᱛᱷᱟᱱᱟ ᱨᱮᱦᱚᱸ ᱚᱠᱟ ᱞᱮᱠᱟᱭ ᱢᱮᱛᱟᱢᱟ ᱵᱚᱞᱮ ᱠᱚᱲᱟᱢ ᱛᱟᱦᱮᱸ ᱞᱮᱱ ᱠᱷᱟᱡ ᱦᱳᱭ ᱠᱚ ᱢᱮᱱ ᱠᱮᱢᱟ ᱵᱷᱟᱞᱮ ᱜᱮ ᱫᱚᱦᱚ ᱠᱟᱭ ᱢᱮ ᱵᱚᱞᱮ᱾ ᱟᱨ ᱠᱩᱲᱤ ᱠᱩᱲᱤᱢ ᱛᱟᱦᱮᱱ ᱫᱚ ᱵᱟᱛᱷᱚᱨᱮ ᱢᱮᱛᱟᱢᱟ ᱩᱱᱤ ᱫᱚ ᱵᱚᱞᱮ ᱫᱚᱦᱚᱭᱮᱢ ᱢᱮᱱᱛᱮ᱾ ᱚᱸᱰᱮ ᱠᱚ ᱢᱮᱛᱟᱜ ᱞᱮᱭᱟ, ᱵᱳᱨᱰ ᱠᱚ ᱚᱞ ᱟᱞᱮᱭᱟ, ᱯᱷᱚᱭᱥᱟᱞᱟ ᱠᱮᱫ ᱛᱟᱞᱮᱭᱟ ᱠᱚ᱾ ᱛᱟᱭᱚᱢ ᱛᱮᱠᱚ ᱢᱮᱛᱟ ᱠᱚ ᱠᱟᱱᱟ, ᱧᱤᱫᱟᱹ ᱵᱚᱞᱚᱜ ᱨᱮᱱᱟᱜ ᱫᱚ ᱪᱮᱫ ᱡᱟᱹᱨᱩᱲ ᱛᱟᱦᱮᱸ ᱠᱟᱱᱟ? ᱤᱱᱟᱹᱜ ᱧᱤᱫᱟᱹ ᱫᱚ ᱡᱟᱦᱟᱸᱭ ᱚᱲᱟᱜ ᱵᱟᱢ ᱵᱚᱞᱚ ᱫᱟᱲᱮᱭᱟᱜᱼᱟ ᱛᱷᱚᱨ᱾ ᱦᱳᱭ, ᱦᱳᱭ᱾ ᱟᱫᱚ ᱠᱮᱥ ᱫᱚ ᱟᱠᱚ ᱜᱮ ᱦᱟᱸᱜ ᱠᱚ ᱠᱮᱥ ᱞᱮᱫᱟ᱾ ᱟᱨ ᱟᱞᱮ ᱫᱚ ᱱᱚᱰᱮ ᱟᱛᱳ ᱨᱮ ᱵᱟᱹᱭᱥᱤ ᱞᱮ ᱫᱚᱦᱚ ᱞᱮᱫᱟ, ᱟᱫᱚ ᱵᱟᱠᱚ ᱦᱮᱡ ᱞᱮᱱᱟ ᱟᱫᱚ ᱵᱟᱹᱭᱥᱤ ᱱᱟᱜ ᱨᱮᱫᱚ᱾ ᱱᱚᱜᱼᱚᱭ ᱡᱟᱦᱟᱸ ᱚᱸᱰᱮ ᱛᱷᱟᱱᱟ ᱨᱮ ᱡᱟᱦᱟᱸ ᱚᱞ ᱠᱚ ᱦᱩᱭᱱᱟ, ᱚᱞ ᱠᱟᱫᱟ, ᱡᱟᱦᱟᱸ ᱯᱷᱟᱭᱥᱟᱞᱟ ᱠᱟᱫ ᱛᱟᱯᱮᱭᱟ ᱠᱚ, ᱱᱚᱣᱟ ᱨᱮᱱᱟᱜ ᱠᱚᱯᱤ ᱠᱚ ᱟᱢ ᱴᱷᱮᱱ ᱦᱮᱱᱟᱜᱼᱟ? ᱢᱮᱱᱟᱜ ᱜᱮᱭᱟ, ᱢᱮᱱᱠᱷᱟᱱ ᱟᱹᱞᱤᱧ ᱫᱚ ᱱᱤᱭᱟᱹ ᱫᱚ ᱪᱮᱫᱟᱜ ᱵᱟᱹᱞᱤᱧ ᱮᱢᱚᱜ ᱠᱟᱱᱟ ᱵᱚᱞᱮ, ᱚᱱᱟ ᱦᱚᱧ ᱞᱟᱹᱭᱫᱟ᱾ ᱚᱠᱚᱭ ᱠᱚᱪᱚ ᱱᱟᱦᱟᱜ ᱥᱠᱨᱤᱱᱥᱚᱴ ᱠᱟᱛᱮ ᱠᱚ ᱫᱚᱦᱚᱭᱟ, ᱟᱨ ᱫᱚᱦᱚ ᱠᱟᱛᱮ ᱪᱮᱫ ᱠᱚᱠᱚ ᱤᱭᱟᱹ ᱦᱚᱪᱚᱭᱟ, ᱵᱟᱠᱚ ᱤᱭᱟᱹ ᱦᱚᱪᱚᱭᱟ ᱟᱨᱦᱚᱸ᱾ ᱟᱪᱪᱷᱟ, ᱟᱪᱪᱷᱟ, ᱟᱪᱪᱷᱟ᱾ ᱚᱱᱟ ᱤᱭᱟᱹᱛᱮ ᱵᱚᱞᱮ ᱢᱮᱱᱟᱜ ᱜᱮᱭᱟ, ᱢᱮᱱᱠᱷᱟᱱ ᱚᱱᱟᱛᱮ ᱱᱤᱭᱟᱹ ᱵᱷᱤᱰᱤᱭᱳ ᱨᱮᱫᱚ ᱵᱚᱞᱮ ᱵᱟᱹᱞᱤᱧ ᱩᱫᱩᱜ ᱫᱟ ᱚᱱᱟ ᱫᱚ ᱵᱚᱞᱮ᱾ ᱟᱪᱪᱷᱟ, ᱟᱪᱪᱷᱟ᱾ ᱟᱨ ᱛᱟᱦᱚᱞᱮ ᱟᱨ ᱡᱟᱦᱟᱸ ᱟᱛᱳ ᱨᱮᱱ ᱩᱱᱤ ᱡᱟᱦᱟᱸ ᱠᱩᱲᱤ ᱜᱤᱫᱽᱨᱟᱹᱭ ᱛᱟᱦᱮᱸ ᱠᱟᱱᱟᱭ, ᱱᱚᱣᱟ ᱟᱛᱳ ᱨᱮᱱ ᱟᱛᱳ ᱦᱚᱲ ᱠᱚ ᱵᱟᱝ ᱚᱸᱰᱮᱱ ᱠᱚ ᱡᱟᱦᱟᱸ ᱢᱟᱹᱡᱷᱤ ᱵᱟᱵᱟ ᱠᱚ ᱦᱮᱱᱟᱜ ᱠᱚᱣᱟ, ᱱᱩᱠᱩ ᱠᱚ ᱪᱮᱫ ᱠᱚᱠᱚ ᱞᱟᱹᱭ ᱟᱵᱤᱱ ᱠᱟᱱ ᱛᱟᱦᱮᱸ ᱚᱸᱰᱮᱱᱟᱜ? ᱚᱠᱟ ᱟᱠᱚ ᱟᱛᱳ ᱨᱮᱱ ᱥᱮ ᱟᱞᱮ ᱟᱛᱳ ᱨᱮᱱ? ᱢᱟ ᱟᱠᱚ ᱟᱛᱳ ᱨᱮᱱ, ᱟᱠᱚ ᱟᱛᱳ ᱨᱮᱱ᱾ ᱟᱠᱚ ᱟᱛᱳ ᱨᱮᱱ ᱩᱱᱤ ᱢᱟᱹᱡᱷᱤ ᱦᱟᱲᱟᱢ᱾ ᱦᱳᱭ᱾ ᱩᱱᱤ ᱪᱮᱫ ᱮ ᱢᱮᱱᱮᱫ ᱠᱟᱱᱟ? ᱢᱮᱱᱮᱫ ᱠᱟᱱᱟᱭ ᱵᱚᱞᱮ ᱚᱸᱰᱮ ᱛᱷᱟᱱᱟ ᱨᱮ ᱠᱩᱲᱤ ᱠᱩᱲᱤ ᱦᱚᱸᱠᱚ ᱵᱟᱯᱞᱟᱜ ᱠᱟᱱ ᱜᱮᱭᱟ᱾ ᱟᱫᱚ ᱟᱞᱮ ᱨᱮᱱ ᱠᱚ ᱢᱮᱱᱫᱟ, "ᱚᱠᱟ ᱞᱮᱠᱟ ᱠᱩᱲᱤ ᱠᱩᱲᱤ ᱠᱚ ᱵᱟᱯᱞᱟᱜ ᱠᱟᱱᱟ?" ᱩᱱᱤ ᱦᱚᱸ ᱟᱹᱰᱤ ᱡᱩᱫᱟᱹ ᱜᱟᱹᱞᱛᱤ ᱠᱟᱛᱷᱟᱭ ᱨᱚᱲ ᱠᱮᱫᱟ᱾ ᱟᱪᱪᱷᱟ᱾ ᱱᱤᱭᱟᱹ ᱫᱚ ᱵᱟᱝ ᱥᱚᱵᱷᱟᱜ ᱠᱟᱱᱟ ᱛᱷᱚ᱾ ᱛᱟᱭᱚᱢ ᱛᱮ ᱩᱱ ᱥᱚᱢᱚᱭ ᱜᱮ ᱦᱟᱸᱜ ᱠᱚ ᱫᱷᱟᱢᱠᱟᱣ ᱠᱮᱫᱮᱭᱟ᱾ ᱚᱱᱠᱟ ᱫᱚ ᱵᱟᱝ ᱴᱷᱤᱠᱟ ᱛᱷᱚᱨ᱾ ᱟᱨ ᱵᱚᱰ ᱚᱞ ᱠᱟᱛᱮ ᱵᱚᱞᱮ ᱤᱧ ᱦᱚᱸ ᱩᱱᱠᱩ ᱚᱲᱟᱜ ᱵᱟᱹᱧ ᱪᱟᱞᱟᱣ ᱫᱟᱲᱮᱭᱟᱜᱼᱟ, ᱥᱮ ᱱᱤᱛ ᱫᱚ ᱩᱱᱤ ᱦᱚᱸ ᱟᱞᱮ ᱚᱲᱟᱜ ᱫᱚ ᱵᱟᱭ ᱦᱮᱡ ᱫᱟᱲᱮᱭᱟᱜᱼᱟ᱾ ᱦᱳᱭ᱾ ᱟᱨ ᱡᱩᱫᱤ ᱦᱮᱡ ᱮᱱ, ᱦᱮᱡ ᱞᱮᱱ ᱠᱷᱟᱡ ᱜᱮ ᱡᱮᱞ ᱮ ᱪᱟᱞᱟᱜᱼᱟ᱾ ᱟᱨ ᱤᱧ ᱦᱚᱸ ᱡᱩᱫᱤ ᱩᱱᱠᱩ ᱚᱲᱟᱜ ᱤᱧ ᱪᱟᱞᱟᱣ ᱞᱮᱱ ᱠᱷᱟᱡ ᱜᱮ ᱡᱮᱞ ᱤᱧ ᱪᱟᱞᱟᱜᱼᱟ᱾ ᱟᱪᱪᱷᱟ᱾ ᱟᱫᱚ ᱤᱧ ᱫᱚ ᱩᱱᱠᱩ ᱚᱲᱟᱜ ᱫᱚ ᱱᱤᱛᱚᱜ ᱫᱚ ᱠᱳᱭ ᱨᱤᱥᱛᱟ ᱜᱮ ᱵᱟᱹᱱᱩᱜ ᱛᱤᱧᱟ, ᱟᱨ ᱠᱳᱭ ᱪᱮᱫ ᱠᱟᱛᱷᱟ ᱜᱮ ᱵᱟᱹᱱᱩᱜ ᱛᱤᱧᱟ ᱩᱱᱠᱩ ᱴᱷᱮᱡ ᱫᱚ, ᱠᱳᱭ ᱞᱮᱱᱫᱮᱱ ᱜᱮ ᱵᱟᱹᱱᱩᱜ ᱛᱤᱧᱟ ᱱᱤᱛᱚᱜ ᱫᱚ᱾ ᱦᱳᱭ, ᱟᱫᱚ ᱦᱚᱸᱜᱼᱚᱭ ᱱᱤᱛᱚᱜ ᱡᱟᱦᱟᱸ ᱞᱮᱠᱟ ᱟᱢ ᱦᱚᱸᱢ ᱢᱚᱱᱮᱭᱮᱫᱟ ᱡᱮ ᱵᱟᱝᱟ ᱥᱳᱥᱟᱞ ᱢᱤᱰᱤᱭᱟ ᱨᱮ ᱱᱚᱣᱟ ᱡᱟᱛᱮ ᱟᱢᱟᱜ ᱠᱟᱛᱷᱟ ᱯᱟᱥᱱᱟᱜ ᱢᱟ, ᱟᱫᱚ ᱱᱚᱣᱟ ᱫᱚ ᱪᱮᱫ ᱩᱭᱦᱟᱹᱨ ᱠᱟᱛᱮ ᱱᱤᱝᱠᱟᱹᱱᱟᱜ ᱠᱟᱛᱷᱟᱢ ᱞᱟᱹᱭᱮᱫᱟ ᱱᱚᱣᱟ ᱫᱚ? ᱱᱤᱭᱟᱹ ᱠᱟᱛᱷᱟ ᱫᱚ ᱵᱚᱞᱮ ᱡᱮᱭᱥᱮ ᱟᱹᱞᱤᱧ ᱫᱚ ᱱᱤᱭᱟᱹ ᱞᱤᱧ ᱢᱮᱱᱫᱟ, ᱡᱮ ᱠᱩᱲᱤ ᱜᱤᱫᱽᱨᱟᱹ ᱛᱟᱦᱮᱱ ᱛᱩᱞᱩᱡ ᱤᱧ ᱱᱤᱝᱠᱟ ᱞᱟᱵᱷ ᱢᱮᱨᱮᱡᱽ ᱨᱮᱭ ᱯᱷᱟᱥᱟᱣ ᱫᱤᱧ ᱠᱟᱱᱟ᱾ ᱦᱳᱭ᱾ ᱟᱹᱣᱲᱤᱭᱟᱜ ᱛᱮ ᱦᱟᱱᱟ ᱱᱤᱭᱟᱹ ᱠᱚ ᱪᱮᱫ ᱠᱚᱪᱚ ᱟᱭᱢᱟ ᱨᱚᱠᱚᱢᱮ ᱯᱷᱟᱥᱟᱣ ᱫᱤᱧᱟ᱾ ᱛᱟᱦᱞᱮ ᱠᱚᱲᱟ ᱦᱚᱲ ᱫᱚ ᱟᱨᱦᱚᱸ ᱢᱤᱫ ᱫᱤᱱ ᱦᱤᱞᱳᱜ ᱨᱮ ᱩᱱᱠᱩ ᱦᱚᱸ ᱛᱷᱚᱨᱮ ᱯᱷᱟᱥᱟᱣ ᱫᱟᱲᱮᱭᱟᱠᱚᱣᱟ᱾ ᱦᱳᱭ, ᱦᱳᱭ᱾ ᱚᱱᱟ ᱛᱮᱜᱮ ᱵᱚᱞᱮ ᱥᱳᱥᱟᱞ ᱢᱤᱰᱤᱭᱟ ᱨᱮᱫᱚ ᱞᱤᱧ ᱢᱮᱱᱫᱟ ᱡᱮ ᱢᱟ ᱠᱚᱲᱟ ᱠᱚᱦᱚᱸ ᱥᱟᱵᱫᱷᱟᱱ ᱠᱚ ᱛᱟᱦᱮᱱ ᱩᱱᱤ ᱴᱷᱮᱡ ᱠᱷᱚᱡ, ᱟᱨ ᱠᱷᱟᱡ ᱢᱤᱫ ᱫᱤᱱ ᱦᱤᱞᱳᱜ ᱨᱮ ᱮᱱᱛᱮ ᱤᱧᱟᱹᱜ ᱵᱩᱡᱷᱟᱹᱜ ᱠᱟᱱᱟ ᱡᱮ ᱠᱩᱲᱤ ᱯᱷᱟᱥᱟᱣ ᱠᱮᱫ ᱢᱮ ᱠᱷᱟᱡ ᱢᱤᱫ ᱫᱤᱱ ᱦᱤᱞᱳᱜ ᱠᱚᱲᱟ ᱦᱚᱲ ᱦᱚᱸ ᱯᱷᱟᱥᱟᱣ ᱫᱟᱲᱮᱭᱟᱠᱚᱣᱟ ᱛᱷᱚᱨ᱾ ᱟᱫᱚ ᱚᱱᱟ ᱛᱮᱜᱮ ᱟᱹᱞᱤᱧ ᱫᱚ ᱥᱳᱥᱟᱞ ᱢᱤᱰᱤᱭᱟ ᱨᱮ ᱦᱤᱡᱩᱜ ᱨᱮᱱᱟᱜ ᱠᱟᱛᱷᱟ ᱫᱚ᱾ ᱟᱪᱪᱷᱟ, ᱟᱪᱪᱷᱟ᱾ ᱟᱨ ᱞᱟᱹᱭᱮᱫ ᱛᱟᱦᱮᱱᱤᱧ ᱡᱟᱦᱟᱸ ᱩᱱᱤ ᱡᱟᱦᱟᱸᱭ ᱠᱩᱲᱤ ᱜᱤᱫᱽᱨᱟᱹᱣᱟᱜ ᱠᱟᱛᱷᱟ ᱵᱤᱱ ᱞᱟᱹᱭᱫᱟ, ᱱᱩᱭᱟᱜ ᱱᱟᱢᱵᱟᱨ ᱠᱤ ᱟᱵᱤᱱ ᱴᱷᱮᱱ ᱧᱟᱢ ᱫᱟᱲᱮᱭᱟᱜᱼᱟ ᱤᱱᱠᱟᱹ? ᱟᱹᱞᱤᱧ ᱫᱚ ᱱᱤᱛᱚᱜ ᱫᱚ ᱩᱱᱤᱭᱟᱜ ᱱᱟᱢᱵᱟᱨ ᱫᱚ ᱵᱟᱲᱟᱭ ᱦᱚᱸ ᱵᱟᱹᱞᱤᱧ ᱵᱟᱲᱟᱭᱟ᱾ ᱟᱪᱪᱷᱟ᱾ ᱟᱨ ᱢᱳᱵᱟᱭᱤᱞ ᱦᱚᱸ ᱵᱟᱹᱱᱩᱜᱼᱟ᱾ ᱟᱪᱪᱷᱟ᱾ ᱢᱳᱵᱟᱭᱤᱞ ᱢᱟ ᱱᱟᱣᱟᱱᱟᱜ ᱜᱮᱠᱚ ᱠᱤᱨᱤᱧᱟᱫ ᱞᱤᱧᱟ ᱦᱚᱞᱟ ᱢᱟᱦᱱᱫᱮᱨ ᱜᱮ᱾ ᱟᱪᱪᱷᱟ᱾ ᱟᱨ ᱥᱤᱢ ᱠᱟᱨᱰ ᱦᱚᱸ ᱱᱟᱣᱟᱱᱟᱜ ᱜᱮᱠᱚ ᱠᱷᱩᱞᱟᱹᱣ ᱟᱠᱟᱫ ᱞᱤᱧᱟ ᱦᱚᱞᱟ ᱢᱟᱦᱱᱫᱮᱨ ᱜᱮ᱾ ᱟᱨ ᱢᱳᱵᱟᱭᱤᱞ ᱢᱟ ᱛᱟᱦᱮᱸ ᱠᱟᱱ ᱛᱤᱧ ᱜᱮᱭᱟ, ᱢᱮᱱᱠᱷᱟᱱ ᱩᱱᱤ ᱤᱫᱤ ᱛᱚᱨᱟ ᱠᱮᱫ ᱛᱤᱧᱟᱹ ᱩᱱ ᱦᱤᱞᱳᱜ᱾ ᱟᱪᱪᱷᱟ, ᱢᱟᱱᱮ ᱡᱚᱠᱷᱚᱱ ᱠᱚ ᱟᱡ ᱠᱚ ᱤᱫᱤ ᱠᱮᱫᱮᱭᱟ ᱚᱲᱟᱜ ᱦᱚᱲ? ᱦᱮᱸ, ᱩᱱ ᱥᱚᱢᱚᱭ ᱜᱮ ᱩᱱᱤ ᱢᱳᱵᱟᱭᱤᱞ ᱮ ᱤᱫᱤ ᱛᱚᱨᱟ ᱠᱮᱫᱟ᱾ ᱢᱤᱫᱴᱮᱱ ᱠᱟᱹᱴᱤᱡ ᱟᱜ ᱛᱟᱦᱮᱸ ᱠᱟᱱᱟ, ᱢᱤᱫᱴᱮᱱ ᱞᱟᱹᱴᱩᱣᱟᱜ, ᱟᱫᱚ ᱵᱟᱱᱟᱨ ᱜᱮ ᱤᱫᱤ ᱛᱚᱨᱟ ᱠᱮᱫᱟ᱾ ᱟᱫᱚ ᱱᱚᱢᱵᱚᱨ ᱫᱚ ᱩᱱᱤᱭᱟᱜ ᱫᱚ ᱱᱤᱛᱚᱜ ᱫᱚ ᱟᱹᱞᱤᱧ ᱫᱚ ᱵᱟᱹᱞᱤᱧ ᱧᱟᱢ ᱫᱟᱲᱮᱭᱟᱜᱼᱟ ᱥᱮ ᱵᱟᱹᱞᱤᱧ ᱥᱮᱸᱫᱽᱨᱟ ᱫᱟᱲᱮᱭᱟᱜᱼᱟ ᱩᱱᱤᱭᱟᱜ ᱫᱚ, ᱪᱮᱫᱟᱜ ᱥᱮ ᱟᱞᱮ ᱫᱚ ᱛᱷᱟᱱᱟ ᱯᱩᱞᱤᱥ ᱮᱱᱟᱞᱮ ᱛᱷᱚᱨ, ᱟᱨ ᱤᱧ ᱫᱚ ᱩᱱᱤᱭᱟᱜ ᱱᱚᱢᱵᱚᱨ ᱱᱤᱛᱚᱜ ᱤᱧ ᱪᱤᱠᱟᱹᱭ ᱛᱟᱭᱟ? ᱱᱚᱢᱵᱚᱨ ᱠᱚᱫᱚ ᱵᱟᱹᱱᱩᱜ ᱛᱟᱭᱟ ᱤᱧ ᱴᱷᱮᱡ ᱫᱚ᱾ ᱟᱪᱪᱷᱟ, ᱟᱪᱪᱷᱟ᱾ ᱡᱟ ᱟᱹᱞᱤᱧ ᱞᱤᱧ ᱠᱩᱞ ᱞᱮᱫᱟ ᱦᱟᱸᱜ, ᱡᱟᱦᱟᱸ ᱠᱚ ᱯᱷᱳᱴᱳ ᱠᱚ ᱛᱟᱦᱮᱸ ᱠᱟᱱᱟ ᱛᱷᱚᱨ, ᱞᱟᱦᱟ ᱨᱮᱜᱮ ᱞᱤᱧ ᱠᱩᱞ ᱟᱠᱟᱫ ᱛᱟᱦᱮᱱᱟ ᱟᱹᱞᱤᱧ ᱨᱮᱱ ᱯᱷᱨᱮᱱᱰ ᱴᱷᱮᱱ, ᱚᱱᱟ ᱠᱚᱜᱮ ᱞᱤᱧ ᱵᱷᱮᱡᱟ ᱦᱚᱪᱚ ᱠᱮᱫ ᱠᱚᱣᱟ᱾ ᱟᱪᱪᱷᱟ, ᱟᱪᱪᱷᱟ᱾